ᱡᱟᱦᱟᱸ ᱯᱟᱹᱨᱥᱤ ᱜᱷᱟᱨᱚᱸᱡᱽ ᱠᱟᱱᱟ, ᱚᱱᱟ ᱵᱟᱵᱚᱫ ᱵᱚᱱ ᱜᱟᱞᱢᱟᱨᱟᱣᱟ᱾ ᱚᱱᱟ ᱫᱚ ᱦᱩᱭᱩᱜ ᱠᱟᱱᱟ ᱤᱭᱩᱨᱟᱞ ᱟᱞᱴᱟᱭᱤᱠ ᱯᱟᱹᱨᱥᱤ ᱜᱷᱟᱨᱚᱸᱡᱽ᱾ ᱤᱭᱩᱨᱟᱞ ᱟᱞᱴᱟᱭᱤᱠ ᱯᱟᱹᱨᱥᱤ ᱜᱷᱟᱨᱚᱸᱡᱽ ᱫᱚ ᱤᱭᱩᱨᱟᱞ ᱟᱨ ᱟᱞᱴᱟᱭᱤᱠ ᱵᱩᱨᱩ ᱛᱟᱞᱟᱢᱟᱞᱟ ᱨᱮ ᱡᱟᱦᱟᱸ ᱡᱟᱭᱜᱟ ᱠᱚ ᱢᱮᱱᱟᱜᱼᱟ, ᱚᱱᱟ ᱡᱟᱭᱜᱟ ᱠᱚᱨᱮ ᱠᱚ ᱨᱚᱲᱟ᱾ ᱚᱱᱟ ᱡᱟᱭᱜᱟ ᱠᱚᱫᱚ ᱦᱩᱭᱩᱜ ᱠᱟᱱᱟ ᱛᱩᱨᱠᱤ, ᱥᱳᱵᱤᱭᱮᱛ ᱥᱚᱝᱜᱷᱚ, ᱦᱟᱝᱜᱟᱨᱤ ᱟᱨ ᱯᱷᱤᱱᱞᱮᱱᱰ᱾ ᱱᱚᱣᱟ ᱯᱟᱹᱨᱥᱤ ᱠᱚᱫᱚ ᱱᱚᱜᱼᱚᱭ ᱱᱚᱣᱟ ᱡᱟᱭᱜᱟ ᱠᱚᱨᱮ ᱠᱚ ᱨᱚᱲᱟ᱾ ᱞᱤᱵᱤᱭᱟ, ᱥᱳᱢᱟᱞᱤᱞᱮᱱᱰ ᱟᱨ ᱤᱛᱷᱤᱭᱳᱯᱤᱭᱟ᱾ ᱤᱭᱩᱨᱟᱞ ᱯᱟᱹᱨᱥᱤ, ᱢᱟᱱᱮ ᱤᱭᱩᱨᱟᱞ ᱯᱟᱹᱨᱥᱤ ᱠᱚᱫᱚ ᱦᱩᱭᱩᱜ ᱠᱟᱱᱟ ᱯᱷᱤᱱᱤᱥ, ᱤᱥᱛᱟᱱᱤᱭᱟᱱ ᱟᱨ ᱦᱟᱝᱜᱮᱨᱤᱭᱟᱱ, ᱱᱤᱭᱟᱹ ᱠᱟᱱᱟ, ᱱᱤᱭᱟᱹ ᱯᱮᱭᱟ᱾ ᱟᱞᱴᱟᱭᱤᱠ ᱨᱮᱭᱟᱜ ᱯᱟᱹᱨᱥᱤ ᱫᱚ ᱦᱩᱭᱩᱜ ᱠᱟᱱᱟ ᱛᱩᱨᱠᱤ, ᱢᱚᱝᱜᱳᱞᱤᱭᱟᱱ, ᱠᱤᱨᱜᱤᱡ ᱟᱨ ᱠᱟᱡᱟᱠ᱾ ᱤᱭᱩᱨᱟᱞ ᱟᱞᱴᱟᱭᱤᱠ ᱯᱟᱹᱨᱥᱤ ᱜᱷᱟᱨᱚᱸᱡᱽ ᱨᱮᱭᱟᱜ, ᱢᱟᱱᱮ ᱯᱟᱹᱨᱥᱤ ᱜᱷᱟᱨᱚᱸᱡᱽ ᱨᱮᱭᱟᱜ ᱡᱟᱦᱟᱸ ᱟᱥᱚᱞ ᱜᱩᱱ ᱠᱟᱱᱟ, ᱚᱱᱟ ᱫᱚ ᱦᱩᱭᱩᱜ ᱠᱟᱱᱟ ᱥᱟᱱᱛᱟᱲᱤ ᱯᱟᱹᱨᱥᱤ ᱞᱮᱠᱟᱱ ᱜᱩᱱ ᱠᱟᱱᱟ᱾ ᱚᱱᱟ ᱛᱮᱫ ᱫᱚ ᱦᱩᱭᱩᱜ ᱠᱟᱱᱟ ᱡᱮ ᱱᱚᱣᱟ ᱯᱟᱹᱨᱥᱤ ᱨᱮᱫᱚ ᱟᱵᱚᱣᱟᱜ ᱥᱟᱱᱛᱟᱲᱤ ᱯᱟᱹᱨᱥᱤ ᱨᱮᱭᱟᱜ ᱨᱚᱱᱚᱲ ᱨᱮ ᱡᱟᱦᱟᱸ ᱞᱮᱠᱟ ᱡᱟᱱᱟᱝ ᱵᱟᱝ ᱵᱩᱡᱷᱟᱹᱜᱼᱟ, ᱱᱩᱠᱩᱣᱟᱜ ᱯᱟᱹᱨᱥᱤ ᱨᱮᱭᱟᱜ ᱨᱚᱱᱚᱲ ᱨᱮ ᱡᱟᱱᱟᱝ ᱦᱚᱸ ᱵᱟᱝ ᱵᱩᱡᱷᱟᱹᱜᱼᱟ᱾ ᱨᱚᱱᱚᱲ ᱨᱮ ᱡᱟᱱᱟᱝ ᱵᱟᱝ ᱵᱩᱡᱷᱟᱹᱜ ᱨᱮᱭᱟᱜ, ᱢᱟᱱᱮ ᱚᱱᱟ ᱠᱟᱛᱷᱟ ᱛᱮᱫ ᱨᱮᱭᱟᱜ ᱢᱟᱱᱮ ᱫᱚ ᱦᱩᱭᱩᱜ ᱠᱟᱱᱟ, ᱡᱟᱦᱟᱸ ᱛᱤᱨᱮ ᱟᱵᱚ ᱵᱚᱱ ᱨᱚᱲᱟ, ᱩᱱ ᱡᱚᱠᱷᱚᱱ ᱚᱱᱟ ᱨᱚᱲ ᱨᱮ ᱟᱢ ᱵᱟᱢ ᱴᱷᱤᱠᱟᱹ ᱫᱟᱲᱮᱭᱟᱜᱼᱟ ᱡᱮ ᱱᱚᱣᱟ ᱫᱚ ᱠᱩᱲᱤ ᱵᱟᱠᱷᱨᱟ ᱨᱚᱲᱚᱜ ᱠᱟᱱᱟ ᱥᱮ ᱠᱚᱲᱟ ᱵᱟᱠᱷᱨᱟ ᱨᱚᱲᱚᱜ ᱠᱟᱱᱟ᱾ ᱢᱟᱱᱮ ᱡᱟᱦᱟᱸ ᱞᱮᱠᱟ ᱢᱤᱫᱴᱟᱝ ᱠᱩᱲᱤ ᱦᱤᱡᱩᱜ ᱠᱟᱱᱟ, ᱡᱩᱫᱤ ᱥᱤᱛᱟᱹ ᱧᱩᱛᱩᱢᱤᱡ ᱠᱩᱲᱤ ᱦᱤᱡᱩᱜ ᱠᱟᱱᱟ, ᱥᱤᱛᱟᱹᱭ ᱦᱤᱡᱩᱜ ᱠᱟᱱᱟ᱾ ᱟᱨ ᱨᱟᱢ ᱧᱩᱛᱩᱢᱤᱡ ᱠᱚᱲᱟᱭ ᱦᱤᱡᱩᱜ ᱠᱟᱱᱟ, ᱮᱱᱦᱚᱸ ᱨᱟᱢᱮ ᱦᱤᱡᱩᱜ ᱠᱟᱱᱟ᱾ ᱢᱟᱱᱮ ᱱᱚᱣᱟ ᱛᱮᱫᱚ ᱵᱟᱢ ᱵᱩᱡᱷᱟᱹᱣ ᱫᱟᱲᱮᱭᱟᱜᱼᱟ, ᱡᱩᱫᱤ ᱧᱩᱛᱩᱢ ᱟᱢ ᱵᱟᱢ ᱴᱷᱤᱠᱟᱹ ᱠᱟᱜᱼᱟ, ᱡᱮ ᱱᱚᱣᱟ ᱫᱚ ᱠᱩᱲᱤᱭᱟᱜ ᱧᱩᱛᱩᱢ ᱠᱟᱱᱟ ᱟᱨ ᱠᱚᱲᱟᱣᱟᱜ ᱧᱩᱛᱩᱢ, ᱠᱷᱟᱱ ᱵᱟᱢ ᱴᱷᱤᱠᱟᱹᱭᱟ ᱱᱩᱭ ᱫᱚ, ᱩᱱᱤ ᱡᱟᱦᱟᱸᱭ ᱦᱤᱡᱩᱜ ᱠᱟᱱᱟᱭ, ᱩᱱᱤ ᱫᱚ ᱠᱚᱲᱟ ᱠᱟᱱᱟᱭ ᱥᱮ ᱠᱩᱲᱤ ᱠᱟᱱᱟᱭ᱾ ᱡᱟᱦᱟᱸ ᱞᱮᱠᱟ ᱥᱩᱢᱚᱱ, ᱡᱩᱫᱤ ᱥᱩᱢᱚᱱ ᱨᱮᱭᱟᱜ ᱵᱚᱱ ᱜᱟᱞᱢᱟᱨᱟᱣᱟ, ᱥᱩᱢᱚᱱ ᱫᱚ ᱚᱱᱠᱟᱱ ᱧᱩᱛᱩᱢ ᱠᱟᱱᱟ, ᱫᱤᱠᱩ ᱧᱩᱛᱩᱢ ᱠᱟᱱᱟ ᱚᱱᱠᱟᱱᱟᱜ, ᱡᱟᱦᱟᱸ ᱠᱚᱲᱟ ᱦᱚᱸᱠᱚ ᱧᱩᱛᱩᱢ ᱠᱚᱣᱟ, ᱠᱩᱲᱤ ᱦᱚᱸ᱾ ᱟᱫᱚ ᱟᱢ ᱡᱩᱫᱤ ᱥᱟᱱᱛᱟᱲ ᱛᱮᱢ ᱞᱟᱹᱭᱟ, ᱥᱩᱢᱚᱱᱮ ᱦᱤᱡᱩᱜ ᱠᱟᱱᱟ, ᱮᱱᱠᱷᱟᱱ ᱮᱴᱟᱜ ᱦᱚᱲ ᱡᱟᱦᱟᱸᱭᱮᱢ ᱞᱟᱹᱭᱟ, ᱩᱱᱤ ᱫᱚ ᱵᱟᱭ ᱵᱩᱡᱷᱟᱹᱣ ᱫᱟᱲᱮᱭᱟᱜᱼᱟ, ᱚᱱᱟ ᱫᱚ ᱠᱩᱲᱤ ᱠᱟᱱᱟᱭ ᱥᱮ, ᱢᱟᱱᱮ ᱠᱩᱲᱤ ᱦᱤᱡᱩᱜ ᱠᱟᱱᱟ ᱥᱮ ᱠᱚᱲᱟᱭ ᱦᱤᱡᱩᱜ ᱠᱟᱱᱟ᱾ ᱮᱱᱠᱷᱟᱱ ᱡᱟᱦᱟᱸ ᱛᱤᱨᱮ ᱟᱢ ᱚᱱᱟ ᱦᱤᱱᱫᱤ ᱛᱮᱱᱟᱜ ᱛᱮᱢ ᱞᱟᱹᱭᱟᱭᱟ, ᱮᱱᱠᱷᱟᱱ ᱩᱱᱤ ᱫᱚᱭ ᱴᱷᱤᱠᱟᱹᱭᱟ ᱡᱮ ᱠᱩᱲᱤ ᱦᱤᱡᱩᱜ ᱠᱟᱱᱟ ᱥᱮ ᱠᱚᱲᱟᱭ ᱦᱤᱡᱩᱜ ᱠᱟᱱᱟ᱾ ᱡᱩᱫᱤ ᱥᱩᱢᱚᱱ ᱧᱩᱛᱩᱢ ᱜᱮᱢ ᱞᱟᱹᱭᱟ, ᱦᱤᱱᱫᱤ ᱛᱮ ᱡᱩᱫᱤᱢ ᱞᱟᱹᱭᱟ, ᱡᱩᱫᱤ ᱠᱚᱲᱟᱭ ᱦᱤᱡᱩᱜ ᱠᱟᱱᱟ, ᱮᱱᱠᱷᱟᱱ ᱥᱩᱢᱚᱱ ᱟ ᱨᱟᱦᱟ ᱦᱮ, ᱟᱨ ᱠᱩᱲᱤ ᱠᱷᱟᱱ ᱫᱚ ᱥᱩᱢᱚᱱ ᱟ ᱨᱟᱦᱤ ᱦᱮ, ᱮᱱᱠᱷᱟᱱ ᱫᱚ ᱠᱩᱲᱤ ᱵᱟᱠᱷᱨᱟ ᱟᱞᱟᱫᱟᱭᱮᱱᱟ᱾ ᱚᱱᱠᱟᱜᱮ ᱤᱝᱨᱮᱡᱤ ᱛᱮᱦᱚᱸ ᱚᱱᱠᱟᱜᱮ, ᱡᱟᱦᱟᱸ ᱛᱤᱨᱮ ᱚᱱᱟ ᱧᱩᱛᱩᱢ ᱵᱚᱫᱚᱞ ᱛᱮ ᱟᱨᱚ ᱡᱟᱦᱟᱸ ᱛᱤᱨᱮ ᱚᱱᱟ ᱵᱚᱱ ᱞᱟᱜᱟᱣᱟᱜᱼᱟ, ᱠᱷᱟᱱ ᱩᱱ ᱡᱚᱠᱷᱚᱱ ᱫᱚ ᱟᱵᱚ ᱫᱚ ᱦᱤ ᱥᱤ ᱵᱚᱱ ᱞᱟᱜᱟᱣᱟᱜᱼᱟ, ᱠᱚᱲᱟ ᱠᱷᱟᱱ ᱫᱚ ᱦᱤ, ᱠᱩᱲᱤ ᱠᱷᱟᱱ ᱫᱚ ᱥᱤ, ᱱᱚᱝᱠᱟ᱾ ᱟᱫᱚ ᱱᱚᱜᱼᱚᱭ ᱱᱚᱣᱟ ᱯᱟᱹᱨᱥᱤ ᱨᱮᱫᱚ, ᱢᱟᱱᱮ ᱟᱵᱚᱣᱟᱜ ᱯᱟᱹᱨᱥᱤ ᱨᱮᱦᱚᱸ ᱱᱚᱣᱟ ᱡᱟᱦᱟᱸ ᱡᱟᱱᱟᱝ ᱨᱮᱭᱟᱜ ᱠᱟᱛᱷᱟ, ᱚᱱᱟ ᱡᱟᱱᱟᱝ ᱫᱚ ᱵᱟᱝ ᱵᱩᱡᱷᱟᱹᱜᱼᱟ, ᱩᱱᱤ ᱚᱠᱟ ᱡᱟᱱᱟᱝ ᱵᱟᱵᱚᱫ ᱛᱮ ᱨᱚᱲᱚᱜ ᱠᱟᱱᱟ᱾ ᱚᱱᱠᱟᱜᱮ ᱱᱚᱣᱟ ᱱᱩᱠᱩᱣᱟᱜ ᱦᱚᱸ ᱭᱩᱨᱟᱞ ᱟᱞᱴᱟᱭᱤᱠ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚᱨᱮ ᱦᱚᱸ ᱚᱱᱟ ᱫᱚ ᱵᱟᱝ ᱵᱩᱡᱷᱟᱹᱜᱼᱟ, ᱠᱩᱲᱤ ᱥᱮ ᱠᱚᱲᱟ ᱵᱟᱵᱚᱫ ᱠᱟᱱᱟ᱾ ᱤᱱᱟᱹ ᱛᱟᱭᱚᱢᱟᱜ ᱯᱟᱹᱨᱥᱤ ᱜᱷᱟᱨᱚᱸᱡᱽ ᱫᱚ ᱦᱩᱭᱩᱜ ᱠᱟᱱᱟ ᱠᱟᱠᱮᱥᱤᱭᱟᱱ ᱯᱟᱹᱨᱥᱤ ᱜᱷᱟᱨᱚᱸᱡᱽ᱾ ᱠᱟᱠᱮᱥᱤᱭᱟᱱ ᱯᱟᱹᱨᱥᱤ ᱜᱷᱟᱨᱚᱸᱡᱽ ᱨᱮᱭᱟᱜ ᱴᱚᱴᱷᱟ ᱠᱚᱫᱚ ᱦᱩᱭᱩᱜ ᱠᱟᱱᱟ᱾ ᱤᱱᱟᱹ ᱛᱟᱭᱚᱢᱟᱜ ᱯᱟᱹᱨᱥᱤ ᱠᱮᱥᱯᱤᱭᱟᱱ ᱥᱟᱜᱚᱨ, ᱢᱟᱱᱮ ᱠᱮᱥᱯᱤᱭᱟᱱ ᱥᱟᱹᱢᱩᱫ ᱟᱨ ᱠᱨᱤᱥᱱᱚ ᱥᱟᱜᱚᱨ ᱥᱮ ᱠᱨᱤᱥᱱᱚ ᱥᱟᱹᱢᱩᱫ, ᱚᱱᱟ ᱵᱟᱨᱭᱟ, ᱢᱟᱱᱮ ᱚᱱᱟ ᱵᱟᱨᱭᱟ ᱥᱟᱹᱢᱩᱫ ᱛᱟᱞᱟᱢᱟᱞᱟ ᱨᱮᱭᱟᱜ ᱡᱟᱦᱟᱸ ᱵᱩᱨᱩ ᱠᱟᱱᱟ, ᱠᱟᱠᱮᱥᱟᱥ ᱯᱚᱨᱵᱚᱛ ᱠᱚ ᱢᱮᱛᱟᱜᱼᱟ, ᱠᱟᱠᱮᱥᱟᱥ ᱵᱩᱨᱩ, ᱚᱱᱟ ᱵᱩᱨᱩ ᱨᱮᱭᱟᱜ ᱞᱚᱫᱟᱢ, ᱚᱱᱟ ᱵᱩᱨᱩ ᱨᱮᱭᱟᱜ ᱥᱩᱨ ᱥᱟᱰᱜᱮ ᱠᱚᱨᱮ, ᱚᱱᱟ ᱞᱟᱛᱟᱨ ᱟᱨ ᱚᱱᱟ ᱥᱩᱨ ᱥᱟᱰᱜᱮ ᱠᱚᱨᱮ ᱱᱩᱠᱩ ᱢᱟᱱᱮ ᱠᱟᱠᱮᱥᱤᱭᱟᱱ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚᱫᱚ ᱠᱚ ᱨᱚᱲᱟ᱾ ᱚᱱᱟ ᱯᱟᱹᱨᱥᱤ ᱠᱚᱫᱚ ᱦᱩᱭᱩᱜ ᱠᱟᱱᱟ ᱪᱮᱪᱟᱱ, ᱠᱚᱵᱟᱨᱫᱤᱭᱟᱱ, ᱟᱣᱟᱨ, ᱟᱵᱟᱨᱡᱟᱥᱤᱭᱟᱱ, ᱡᱟᱨᱡᱤᱭᱟᱱ, ᱢᱤᱜᱨᱮᱞᱤᱭᱟᱱ ᱮᱢᱟᱱ᱾ ᱱᱚᱣᱟ ᱜᱷᱟᱨᱚᱸᱡᱽ ᱨᱮᱭᱟᱜ ᱯᱟᱹᱨᱥᱤ ᱠᱚᱫᱚ ᱦᱩᱭᱩᱜ ᱠᱟᱱᱟ ᱢᱚᱞᱚᱭ, ᱤᱱᱰᱳᱱᱮᱥᱤᱭᱟᱱ, ᱡᱟᱣᱟᱱᱤᱡᱽ, ᱵᱟᱞᱤᱱᱤᱡᱽ, ᱯᱷᱤᱱᱤᱡᱤᱭᱟᱱ ᱟᱨ ᱱᱤᱣᱡᱤᱞᱮᱱᱰᱤ ᱮᱢᱟᱱ᱾ ᱟᱵᱟᱨᱡᱟᱥᱤᱭᱟᱱ, ᱡᱟᱨᱡᱤᱭᱟᱱ, ᱢᱤᱜᱨᱮᱞᱤᱭᱟᱱ ᱮᱢᱟᱱ᱾ ᱤᱱᱟᱹ ᱛᱟᱭᱚᱢᱟᱜ ᱯᱟᱹᱨᱥᱤ ᱜᱷᱟᱨᱚᱸᱡᱽ ᱫᱚ ᱦᱩᱭᱩᱜ ᱠᱟᱱᱟ ᱡᱟᱯᱟᱱ ᱠᱳᱨᱤᱭᱟᱱ ᱯᱟᱹᱨᱥᱤ ᱜᱷᱟᱨᱚᱸᱡᱽ᱾ ᱮᱱᱟᱝ ᱫᱚ ᱯᱟᱞᱮ ᱡᱟᱯᱟᱱᱤᱡᱽ ᱯᱟᱹᱨᱥᱤ ᱜᱷᱟᱨᱚᱸᱡᱽ ᱥᱩᱢᱩᱝ ᱜᱤᱧ ᱢᱮᱱ ᱞᱮᱜᱼᱟ, ᱟᱫᱚ ᱚᱱᱟ ᱫᱚ ᱡᱟᱯᱟᱱ ᱠᱳᱨᱤᱭᱟᱱ ᱯᱟᱹᱨᱥᱤ ᱜᱷᱟᱨᱚᱸᱡᱽ ᱦᱩᱭᱩᱜᱼᱟ᱾ ᱡᱟᱯᱟᱱ ᱠᱳᱨᱤᱭᱟᱱ ᱯᱟᱹᱨᱥᱤ ᱜᱷᱟᱨᱚᱸᱡᱽ ᱨᱮᱭᱟᱜ ᱟᱥᱚᱞ ᱢᱟᱱᱮ ᱥᱤᱨᱟᱹ ᱯᱟᱹᱨᱥᱤ ᱫᱚ ᱠᱟᱱᱟ ᱱᱤᱭᱟᱹ ᱵᱟᱨᱭᱟ ᱠᱟᱱ ᱜᱮᱭᱟ, ᱡᱟᱯᱟᱱᱤᱡᱽ, ᱢᱟᱱᱮ ᱡᱟᱯᱟᱱ ᱠᱚ ᱡᱟᱦᱟᱸᱭ ᱠᱚ, ᱡᱟᱯᱟᱱ ᱨᱮᱱ ᱡᱟᱯᱟᱱᱤᱡᱽ ᱠᱚ ᱡᱟᱦᱟᱸᱭ ᱠᱚ ᱨᱚᱲᱟ ᱚᱱᱟ, ᱟᱨ ᱠᱳᱨᱤᱭᱟᱱ, ᱱᱤᱭᱟᱹ ᱵᱟᱨᱭᱟ ᱯᱟᱹᱨᱥᱤ, ᱱᱚᱣᱟ ᱵᱟᱱᱟᱨ ᱯᱟᱹᱨᱥᱤ ᱠᱟᱱ ᱜᱮᱭᱟ ᱱᱚᱣᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱫᱚ᱾ ᱱᱚᱣᱟ ᱠᱚᱫᱚ, ᱢᱟᱱᱮ ᱱᱚᱣᱟ ᱯᱟᱹᱨᱥᱤ ᱫᱚ ᱡᱟᱯᱟᱱᱤᱡᱽ ᱫᱚ ᱡᱟᱯᱟᱱ ᱨᱮᱠᱚ ᱨᱚᱲᱟ, ᱟᱨ ᱠᱳᱨᱤᱭᱟᱱ ᱯᱟᱹᱨᱥᱤ ᱫᱚ ᱠᱳᱨᱤᱭᱟ ᱨᱮᱠᱚ ᱨᱚᱲᱟ᱾ ᱱᱚᱣᱟ ᱯᱟᱹᱨᱥᱤ ᱫᱚ ᱱᱤᱭᱟᱹ ᱠᱚ ᱨᱚᱲᱟ, ᱟᱨ ᱱᱚᱣᱟ ᱯᱟᱹᱨᱥᱤ ᱨᱮᱭᱟᱜ ᱟᱥᱚᱞ ᱜᱩᱱ ᱫᱚ ᱦᱩᱭᱩᱜ ᱠᱟᱱᱟ ᱡᱮ ᱱᱚᱣᱟ ᱨᱮᱭᱟᱜ ᱤᱨ ᱟᱲᱟᱝ ᱟᱨ ᱚᱞ ᱟᱲᱟᱝ ᱫᱚ ᱵᱚᱯᱚᱫᱚᱞᱚᱜᱼᱟ᱾ ᱢᱚᱱᱮ ᱢᱮ, ᱡᱟᱦᱟᱸ ᱛᱤᱨᱮ ᱤᱨ ᱢᱮᱱᱟᱜᱼᱟ, ᱡᱟᱦᱟᱸ ᱛᱤᱨᱮ ᱦᱩᱱᱟᱹᱝ ᱤᱨ ᱫᱚᱨᱠᱟᱨᱚᱜᱼᱟ, ᱚᱸᱰᱮ ᱫᱚ ᱚᱞᱚᱜᱼᱟ, ᱟᱨ ᱡᱟᱦᱟᱸ ᱛᱤᱨᱮ ᱚᱞ ᱫᱚᱨᱠᱟᱨᱚᱜᱼᱟ, ᱚᱸᱰᱮ ᱫᱚ ᱤᱨᱚᱜᱼᱟ᱾ ᱢᱟᱱᱮ ᱱᱚᱣᱟ ᱫᱚ ᱵᱚᱯᱚᱫᱚᱞᱚᱜᱼᱟ, ᱱᱚᱣᱟ ᱢᱤᱫ ᱫᱷᱟᱣ, ᱦᱟᱱᱟ ᱢᱤᱫ ᱫᱷᱟᱣ, ᱱᱚᱣᱟ ᱢᱤᱫ ᱫᱷᱟᱣ, ᱦᱟᱱᱟ ᱢᱤᱫ ᱫᱷᱟᱣ, ᱱᱚᱝᱠᱟ᱾ ᱱᱚᱣᱟ ᱜᱮ ᱢᱟᱱᱮ ᱠᱷᱟᱥ ᱜᱩᱱ ᱠᱟᱱᱟ, ᱱᱚᱣᱟ ᱟᱥᱚᱞ ᱜᱩᱱ ᱫᱚ ᱱᱚᱣᱟ ᱠᱳᱨᱤᱭᱟᱱ, ᱡᱟᱯᱟᱱᱤᱡᱽ ᱠᱳᱨᱤᱭᱟᱱ ᱯᱟᱹᱨᱥᱤ ᱜᱷᱟᱨᱚᱸᱡᱽ ᱨᱮᱭᱟᱜ ᱫᱚ ᱱᱚᱣᱟ ᱠᱟᱱ ᱜᱮᱭᱟ᱾ ᱤᱱᱟᱹ ᱛᱟᱭᱚᱢ ᱫᱚᱵᱚᱱ ᱜᱟᱞᱢᱟᱨᱟᱣᱟ ᱢᱚᱞᱚᱭ ᱯᱚᱞᱤᱱᱮᱥᱤᱭᱟᱱ ᱯᱟᱹᱨᱥᱤ ᱜᱷᱟᱨᱚᱸᱡᱽ ᱵᱟᱵᱚᱛ᱾ ᱢᱚᱞᱚᱭ ᱯᱚᱞᱤᱱᱮᱥᱤᱭᱟᱱ ᱯᱟᱹᱨᱥᱤ ᱜᱷᱟᱨᱚᱸᱡᱽ ᱫᱚ, ᱢᱟᱱᱮ ᱢᱚᱞᱚᱭ ᱯᱚᱞᱤᱱᱮᱥᱤᱭᱟᱱ ᱯᱟᱹᱨᱥᱤ ᱜᱷᱟᱨᱚᱸᱡᱽ ᱨᱮᱭᱟᱜ ᱴᱚᱴᱷᱟ ᱠᱚᱫᱚ ᱦᱩᱭᱩᱜ ᱠᱟᱱᱟ ᱡᱟᱵᱷᱟ, ᱥᱩᱢᱟᱛᱨᱟ, ᱵᱳᱨᱱᱤᱭᱟ, ᱵᱟᱞᱤ, ᱯᱤᱞᱤᱡᱤᱱ, ᱱᱤᱣᱡᱤᱞᱮᱱᱰ, ᱦᱟᱣᱟᱭ ᱮᱢᱟᱱ ᱠᱚ᱾ ᱵᱩᱥᱢᱟᱱ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚᱫᱚ ᱫᱚᱠᱠᱷᱤᱱ ᱟᱯᱷᱨᱤᱠᱟ ᱨᱮᱭᱟᱜ ᱚᱨᱮᱧᱡᱽ ᱜᱟᱰᱟ ᱠᱷᱚᱱ ᱱᱟᱜᱟᱢᱤ ᱞᱮᱠ ᱦᱟᱹᱵᱤᱡ ᱠᱚ ᱨᱚᱲᱟ᱾ ᱢᱟᱱᱮ ᱚᱨᱮᱧᱡᱽ ᱜᱟᱰᱟ ᱡᱟᱦᱟᱸ ᱨᱮ ᱢᱮᱱᱟᱜᱼᱟ, ᱚᱸᱰᱮ ᱠᱷᱚᱱ ᱱᱟᱜᱟᱢᱤ ᱞᱮᱠ ᱦᱟᱹᱵᱤᱡ ᱡᱟᱦᱟᱸ ᱛᱤᱱᱟᱹᱜ ᱥᱟᱺᱜᱤᱧ, ᱤᱱᱟᱹ ᱛᱟᱞᱟᱨᱮ ᱡᱟᱦᱟᱸ ᱠᱚ ᱴᱚᱴᱷᱟ ᱠᱚ ᱢᱮᱱᱟᱜᱼᱟ, ᱡᱮ ᱡᱟᱦᱟᱸ ᱠᱚᱠᱚ ᱛᱟᱦᱮᱱᱟ, ᱩᱱᱠᱩ ᱚᱱᱟ ᱯᱟᱹᱨᱥᱤ ᱫᱚᱠᱚ ᱨᱚᱲᱟ᱾ ᱱᱚᱣᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚᱫᱚ ᱦᱩᱭᱩᱜ ᱠᱟᱱᱟ ᱮᱭᱠᱣᱮ, ᱩᱠᱵᱮ, ᱦᱚᱛᱮᱝᱛᱚᱛ᱾ ᱱᱚᱜᱼᱚᱭ ᱱᱚᱣᱟ ᱠᱚ, ᱢᱟᱱᱮ ᱱᱚᱣᱟ ᱯᱟᱹᱨᱥᱤ ᱨᱮᱭᱟᱜ ᱡᱟᱦᱟᱸ ᱧᱩᱛᱩᱢ ᱠᱟᱱᱟ ᱥᱮ, ᱱᱚᱣᱟ ᱯᱟᱹᱨᱥᱤ ᱨᱮᱭᱟᱜ ᱧᱩᱛᱩᱢ ᱫᱚ ᱟᱵᱚ ᱫᱚ ᱨᱚᱲ ᱠᱟᱹᱡ ᱢᱩᱥᱠᱤᱞ ᱜᱮᱭᱟ᱾ ᱱᱚᱣᱟ ᱫᱚ ᱟᱹᱰᱤ ᱠᱚᱢ, ᱢᱟᱱᱮ ᱟᱵᱚ ᱫᱚ ᱨᱚᱲ ᱵᱚ ᱟᱸᱡᱚᱢ ᱟᱠᱟᱫᱼᱟ ᱥᱮ ᱵᱟᱝ, ᱧᱩᱛᱩᱢ ᱦᱚᱸ ᱟᱹᱰᱤ ᱠᱚᱢ ᱵᱚᱱ ᱟᱸᱡᱚᱢ ᱟᱠᱟᱫᱼᱟ, ᱚᱱᱟᱛᱮ ᱨᱚᱲ ᱠᱚ ᱠᱟᱹᱡ ᱢᱩᱥᱠᱤᱞ ᱧᱚᱜ ᱜᱮᱭᱟ᱾ ᱮᱱ ᱨᱮᱦᱚᱸ ᱢᱟᱱᱮ ᱵᱤᱰᱟᱹᱣ ᱞᱟᱹᱜᱤᱫ ᱫᱚ ᱩᱭᱦᱟᱹᱨ ᱫᱚᱦᱚ ᱫᱚ ᱫᱚᱨᱠᱟᱨ ᱠᱟᱱ ᱜᱮᱭᱟ᱾ ᱵᱟᱹᱭ ᱵᱟᱹᱭ ᱛᱮᱵᱚᱱ ᱩᱭᱦᱟᱹᱨ ᱫᱚᱦᱚ, ᱫᱤᱱᱟᱹᱢ ᱠᱟᱹᱡ ᱯᱟᱲᱦᱟᱣ ᱞᱮᱠᱷᱟᱱ ᱫᱚ ᱢᱚᱴᱟᱢᱩᱴᱤ ᱩᱭᱦᱟᱹᱨᱚᱜ ᱜᱮᱭᱟ᱾ ᱱᱚᱣᱟ ᱵᱩᱥᱢᱮᱱ ᱯᱟᱹᱨᱥᱤ ᱜᱷᱟᱨᱚᱸᱡᱽ ᱨᱮᱭᱟᱜ ᱟᱥᱚᱞ ᱡᱟᱦᱟᱸ ᱜᱩᱱ ᱠᱟᱱᱟ, ᱢᱟᱱᱮ ᱠᱷᱟᱥ ᱜᱩᱱ ᱠᱟᱱᱟ ᱡᱟᱦᱟᱸ, ᱚᱱᱟ ᱫᱚ ᱦᱩᱭᱩᱜ ᱠᱟᱱᱟ, ᱱᱚᱣᱟ ᱯᱟᱹᱨᱥᱤ ᱨᱮ ᱡᱟᱱᱟᱝ ᱫᱚ, ᱢᱟᱱᱮ ᱠᱩᱲᱤ ᱟᱨ ᱠᱚᱲᱟ ᱨᱮᱫᱚ ᱚᱱᱟ ᱫᱚ ᱵᱟᱝ ᱞᱮᱠᱷᱟᱜᱼᱟ᱾ ᱢᱟᱱᱮ ᱱᱚᱣᱟ ᱫᱚ ᱡᱤᱣᱤᱭᱟᱱ ᱨᱮᱫᱚ ᱵᱟᱝᱟ, ᱱᱚᱣᱟ ᱫᱚ ᱵᱮᱡᱤᱣᱤᱭᱟᱱ ᱡᱟᱦᱟᱸ ᱟᱹᱲᱟᱹ ᱠᱟᱱᱟ, ᱵᱮᱡᱤᱣᱤᱭᱟᱱ ᱠᱚᱨᱮ ᱠᱩᱲᱤ ᱟᱨ ᱠᱚᱲᱟ ᱡᱟᱦᱟᱸ ᱚᱱᱟ ᱡᱟᱱᱟᱝ ᱫᱚᱠᱚ ᱞᱮᱠᱷᱟᱭᱟ, ᱢᱟᱹᱱᱢᱤ ᱨᱮᱫᱚ ᱵᱟᱠᱚ ᱞᱮᱠᱷᱟᱭᱟ᱾ ᱱᱚᱣᱟ ᱜᱮ ᱱᱚᱣᱟ ᱯᱟᱹᱨᱥᱤ ᱨᱮᱭᱟᱜ ᱜᱩᱱ ᱠᱟᱱᱟ᱾ ᱱᱤᱭᱟᱹ ᱛᱟᱭᱚᱢᱟᱜ ᱯᱟᱹᱨᱥᱤ ᱜᱷᱟᱨᱚᱸᱡᱽ ᱫᱚ ᱦᱩᱭᱩᱜ ᱠᱟᱱᱟ ᱵᱟᱱᱴᱩ ᱯᱟᱹᱨᱥᱤ ᱜᱷᱟᱨᱚᱸᱡᱽ᱾ ᱵᱟᱱᱴᱩ ᱯᱟᱹᱨᱥᱤ ᱜᱷᱟᱨᱚᱸᱡᱽ ᱨᱮᱭᱟᱜ ᱡᱟᱦᱟᱸ ᱴᱚᱴᱷᱟ ᱠᱟᱱᱟ, ᱚᱱᱟ ᱴᱚᱴᱷᱟ ᱫᱚ ᱦᱩᱭᱩᱜ ᱠᱟᱱᱟ ᱢᱚᱫᱽᱫᱷᱚ ᱟᱯᱷᱨᱤᱠᱟ, ᱫᱚᱠᱠᱷᱤᱱ ᱟᱯᱷᱨᱤᱠᱟ ᱟᱨ ᱡᱚᱧᱡᱤᱵᱚᱨ ᱰᱷᱤᱯ᱾ ᱱᱚᱣᱟ ᱡᱟᱭᱜᱟ ᱠᱚᱨᱮ, ᱢᱟᱱᱮ ᱱᱚᱣᱟ ᱴᱚᱴᱷᱟ ᱠᱚᱨᱮ ᱱᱚᱣᱟ ᱵᱟᱱᱴᱩ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚᱫᱚ ᱠᱚ ᱨᱚᱲᱟ᱾ ᱱᱚᱣᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚᱫᱚ ᱦᱩᱭᱩᱜ ᱠᱟᱱᱟ ᱠᱟᱯᱷᱤᱨ, ᱡᱩᱞᱳ, ᱠᱚᱝᱜᱳ, ᱥᱮᱥᱩᱛᱳ ᱟᱨ ᱩᱢᱵᱩᱱᱫᱳ ᱮᱢᱟᱱ᱾ ᱱᱚᱣᱟ ᱯᱟᱹᱨᱥᱤ ᱨᱮᱭᱟᱜ ᱟᱥᱚᱞ ᱜᱩᱱ ᱫᱚ ᱦᱩᱭᱩᱜ ᱠᱟᱱᱟ, ᱱᱚᱣᱟ ᱯᱟᱹᱨᱥᱤ ᱨᱮᱦᱚᱸ ᱥᱟᱱᱛᱟᱲᱤ ᱯᱟᱹᱨᱥᱤ ᱞᱮᱠᱟ ᱡᱟᱱᱟᱝ ᱫᱚ ᱵᱟᱝ ᱵᱩᱡᱷᱟᱹᱜᱼᱟ᱾ ᱚᱱᱮ ᱮᱱᱟᱝ ᱤᱧ ᱢᱮᱱ ᱠᱮᱫ ᱞᱮᱠᱟ ᱡᱮ ᱠᱩᱲᱤ ᱡᱟᱱᱟᱝ ᱥᱮ ᱠᱚᱲᱟ ᱡᱟᱱᱟᱝ ᱟᱵᱚᱣᱟᱜ ᱯᱟᱹᱨᱥᱤ ᱨᱮ ᱡᱟᱦᱟᱸ ᱞᱮᱠᱟ ᱵᱟᱝ ᱵᱩᱡᱷᱟᱹᱜᱼᱟ, ᱱᱩᱠᱩᱣᱟᱜ ᱱᱚᱣᱟ ᱵᱟᱱᱴᱩ ᱯᱟᱹᱨᱥᱤ ᱨᱮᱦᱚᱸ ᱚᱱᱟ ᱡᱟᱱᱟᱝ ᱫᱚ ᱵᱟᱝ ᱵᱩᱡᱷᱟᱹᱜᱼᱟ ᱨᱚᱲ ᱡᱚᱠᱷᱚᱡ᱾ ᱤᱱᱟᱹ ᱛᱟᱭᱚᱢ ᱫᱚᱵᱚᱱ ᱜᱟᱞᱢᱟᱨᱟᱣᱟ ᱥᱩᱰᱟᱱ ᱯᱟᱹᱨᱥᱤ ᱜᱷᱟᱨᱚᱸᱡᱽ᱾ ᱥᱩᱰᱟᱱ ᱯᱟᱹᱨᱥᱤ ᱜᱷᱟᱨᱚᱸᱡᱽ ᱫᱚ ᱟᱯᱷᱨᱤᱠᱟ ᱨᱮᱭᱟᱜ ᱯᱟᱹᱨᱥᱤ ᱜᱷᱟᱨᱚᱸᱡᱽ ᱠᱟᱱᱟ, ᱢᱟᱱᱮ ᱟᱯᱷᱨᱤᱠᱟ ᱫᱤᱥᱚᱢ ᱨᱮᱭᱟᱜ ᱠᱟᱱᱟ ᱱᱚᱣᱟ ᱫᱚ᱾ ᱟᱫᱚ ᱱᱚᱣᱟ ᱯᱟᱹᱨᱥᱤ ᱜᱷᱟᱨᱚᱸᱡᱽ ᱨᱮ ᱢᱚᱴᱟᱢᱩᱴᱤ 425, ᱢᱟᱱᱮ 425 ᱜᱚᱴᱟᱝ ᱜᱟᱱ ᱯᱟᱹᱨᱥᱤ ᱢᱮᱱᱟᱜᱼᱟ ᱱᱚᱣᱟ ᱯᱟᱹᱨᱥᱤ ᱜᱷᱟᱨᱚᱸᱡᱽ ᱨᱮᱭᱟᱜ ᱜᱚᱵᱚᱞ ᱨᱮ᱾ ᱱᱚᱣᱟ ᱯᱟᱹᱨᱥᱤ ᱜᱷᱟᱨᱚᱸᱡᱽ ᱨᱮᱭᱟᱜ ᱡᱟᱦᱟᱸ ᱯᱟᱹᱨᱥᱤ ᱠᱚ ᱠᱟᱱᱟ, ᱚᱱᱟ ᱡᱟᱦᱟᱸ ᱠᱷᱟᱹᱥ ᱠᱟᱱᱟ, ᱠᱷᱟᱹᱥ ᱯᱟᱹᱨᱥᱤ ᱠᱚᱫᱚ ᱦᱩᱭᱩᱜ ᱠᱟᱱᱟ ᱦᱳᱥᱟ, ᱤᱵᱮ, ᱱᱤᱭᱩᱨᱤᱭᱟᱱ ᱟᱨ ᱵᱟᱱᱴᱩ ᱮᱢᱟᱱ ᱠᱚ᱾ ᱱᱚᱣᱟ ᱯᱟᱹᱨᱥᱤ ᱜᱷᱟᱨᱚᱸᱡᱽ ᱨᱮᱭᱟᱜ ᱢᱟᱱᱮ ᱟᱥᱚᱞ ᱢᱟᱱᱮ ᱠᱷᱟᱹᱥ ᱜᱩᱱ ᱠᱚᱫᱚ ᱦᱩᱭᱩᱜ ᱠᱟᱱᱟ, ᱱᱚᱣᱟ ᱯᱟᱹᱨᱥᱤ ᱨᱮᱭᱟᱜ ᱡᱟᱦᱟᱸ ᱟᱹᱲᱟᱹ ᱠᱚ ᱠᱟᱱᱟ, ᱚᱱᱟ ᱦᱩᱰᱤᱧ ᱦᱩᱰᱤᱧ ᱜᱮᱭᱟ᱾ ᱱᱚᱣᱟ ᱯᱟᱹᱨᱥᱤ ᱨᱮ ᱡᱩᱫᱤ ᱨᱟᱦᱟᱢ ᱵᱚᱫᱚᱞᱟ, ᱮᱱᱠᱷᱟᱱ ᱨᱟᱦᱟ ᱵᱚᱫᱚᱞ ᱞᱮᱱᱠᱷᱟᱱ ᱱᱚᱣᱟ ᱯᱟᱹᱨᱥᱤ ᱨᱮᱭᱟᱜ ᱚᱱᱟ ᱡᱟᱦᱟᱸ ᱟᱹᱲᱟᱹ ᱢᱮᱱᱟᱜᱼᱟ ᱥᱮ ᱡᱟᱦᱟᱸ ᱥᱟᱵᱟᱫ ᱮᱢ ᱢᱮᱱᱟ, ᱚᱱᱟ ᱨᱟᱦᱟ ᱵᱚᱫᱚᱞ ᱞᱮᱠᱷᱟᱱ ᱜᱮ ᱚᱱᱟ ᱨᱮᱭᱟᱜ ᱢᱮᱱᱮᱫ ᱵᱚᱫᱚᱞᱚᱜᱼᱟ᱾ ᱱᱚᱣᱟ ᱯᱟᱹᱨᱥᱤ ᱨᱮᱭᱟᱜ ᱡᱟᱦᱟᱸ ᱟᱢᱮᱨᱤᱠᱟᱱ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱨᱮᱫᱚ ᱟᱢᱮᱨᱤᱠᱟ ᱨᱮᱱ ᱟᱹᱫᱤᱵᱟᱹᱥᱤ ᱠᱚ, ᱢᱟᱱᱮ 1000 ᱜᱟᱱ ᱟᱹᱫᱤᱵᱟᱹᱥᱤ ᱠᱚᱣᱟᱜ ᱯᱟᱹᱨᱥᱤ ᱢᱮᱱᱟᱜᱼᱟ᱾ ᱮᱱᱦᱚᱸ ᱩᱱᱠᱩ ᱢᱮᱱᱟᱜ ᱠᱚ ᱨᱮᱦᱚᱸ, ᱱᱤᱛᱚᱜ ᱫᱚ ᱚᱱᱟ ᱯᱟᱹᱨᱥᱤ ᱜᱷᱟᱨᱚᱸᱡᱽ ᱨᱮ ᱟᱨᱚ ᱱᱟᱣᱟᱱᱟᱜ ᱯᱟᱹᱨᱥᱤ ᱠᱚᱦᱚᱸ ᱢᱮᱥᱟ ᱟᱠᱟᱱᱟ᱾ ᱚᱱᱟ ᱱᱟᱣᱟᱱᱟᱜ ᱯᱟᱹᱨᱥᱤ ᱠᱚᱫᱚ ᱦᱩᱭᱩᱜ, ᱡᱟᱦᱟᱸ ᱢᱟᱱᱮ ᱱᱟᱣᱟ ᱛᱮ ᱡᱟᱦᱟᱸ ᱱᱟᱣᱟ ᱜᱟᱹᱨᱩ ᱛᱮ ᱡᱟᱦᱟᱸ ᱯᱟᱹᱨᱥᱤ ᱠᱚ ᱢᱮᱥᱟ ᱟᱠᱟᱱᱟ, ᱚᱱᱟ ᱟᱢᱮᱨᱤᱠᱟᱱ ᱯᱟᱹᱨᱥᱤ ᱜᱷᱟᱨᱚᱸᱡᱽ ᱨᱮ, ᱚᱱᱟ ᱯᱟᱹᱨᱥᱤ ᱠᱚᱫᱚ ᱦᱩᱭᱩᱜ ᱠᱟᱱᱟ ᱤᱝᱞᱤᱥ, ᱡᱟᱨᱢᱟᱱᱤᱭᱟᱢ, ᱯᱚᱨᱛᱩᱜᱤᱡᱽ, ᱤᱴᱟᱞᱤᱭᱟᱱ, ᱯᱷᱨᱟᱱᱥᱤᱥᱤ, ᱱᱚᱣᱟ ᱮᱢᱟᱱ ᱠᱚ᱾ ᱱᱚᱣᱟ ᱠᱚᱦᱚᱸ ᱢᱟᱱᱮ ᱩᱱᱠᱩᱣᱟᱜ ᱡᱟᱦᱟᱸ ᱟᱹᱫᱤᱵᱟᱹᱥᱤ ᱯᱟᱹᱨᱥᱤ ᱠᱚ, ᱚᱱᱟᱨᱮ ᱟᱢᱮᱨᱤᱠᱟᱱ ᱯᱟᱹᱨᱥᱤ ᱜᱷᱟᱨᱚᱸᱡᱽ ᱨᱮ ᱱᱚᱣᱟ ᱯᱟᱹᱨᱥᱤ ᱠᱚᱦᱚᱸ ᱢᱮᱥᱟ ᱟᱠᱟᱱᱟ᱾ ᱟᱢᱮᱨᱤᱠᱟᱱ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚᱫᱚ, ᱢᱟᱱᱮ ᱵᱟᱹᱲᱛᱤ ᱡᱟᱦᱟᱸ ᱯᱟᱹᱨᱥᱤ ᱠᱚ ᱢᱮᱱᱟᱜᱼᱟ, ᱚᱱᱟ ᱠᱚᱫᱚ ᱮᱴᱟᱜ ᱯᱟᱹᱨᱥᱤ ᱠᱚᱨᱮ ᱠᱷᱚᱱ, ᱢᱟᱱᱮ ᱫᱩᱱᱤᱭᱟᱹ ᱨᱮᱭᱟᱜ ᱟᱨᱚ ᱮᱴᱟᱜ ᱯᱟᱹᱨᱥᱤ ᱜᱷᱟᱨᱚᱸᱡᱽ ᱠᱚᱨᱮᱭᱟᱜ ᱯᱟᱹᱨᱥᱤ ᱠᱚᱨᱮ ᱠᱷᱚᱱ ᱱᱟᱥᱮ ᱫᱚ ᱛᱟᱭᱚᱢ ᱧᱚᱜ ᱜᱮᱭᱟ᱾ ᱚᱱᱟᱛᱮ ᱚᱱᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚᱨᱮ ᱫᱚ ᱵᱟᱹᱲᱛᱤ ᱠᱟᱹᱢᱤ ᱵᱟᱝ ᱦᱩᱭ ᱟᱠᱟᱱᱟ, ᱠᱷᱚᱸᱫᱽᱨᱚᱸᱫᱽ ᱠᱚ ᱵᱟᱝ ᱦᱩᱭ ᱟᱠᱟᱱᱟ᱾ ᱚᱱᱟᱛᱮ ᱚᱱᱟ ᱵᱟᱵᱚᱫ ᱫᱚ ᱫᱷᱟᱹᱨᱛᱤ ᱨᱮᱱ ᱦᱚᱲ ᱠᱚ ᱠᱚᱢ ᱠᱚ ᱵᱟᱰᱟᱭᱟ, ᱥᱮ ᱫᱷᱟᱹᱨᱛᱤ ᱨᱮᱱ ᱟᱨᱚ ᱡᱟᱦᱟᱸᱭ ᱠᱚ ᱯᱟᱹᱨᱥᱤ ᱥᱟᱬᱮᱥᱤᱭᱟᱹ ᱠᱚ ᱢᱮᱱᱟᱜ ᱠᱚ, ᱩᱱᱠᱩ ᱦᱚᱸ ᱠᱚᱢ ᱠᱚ ᱵᱟᱲᱟᱭᱟ᱾ ᱱᱚᱣᱟ ᱪᱮᱛᱟᱱ ᱨᱮ ᱠᱟᱹᱢᱤ ᱠᱚ ᱟᱹᱰᱤ ᱠᱚᱢ ᱦᱩᱭ ᱟᱠᱟᱱ ᱛᱮ᱾ ᱱᱤᱛᱚᱜ ᱫᱚ ᱢᱩᱪᱟᱹᱫ ᱥᱮᱫ ᱵᱚᱱ ᱦᱤᱡᱩᱜ ᱠᱟᱱᱟ᱾ ᱱᱤᱛᱚᱜ ᱢᱩᱪᱟᱹᱫ ᱨᱮᱫᱚ ᱟᱵᱚ ᱵᱚᱱ ᱢᱮᱱᱟ ᱚᱥᱴᱨᱤᱠ ᱯᱟᱹᱨᱥᱤ ᱜᱷᱟᱨᱚᱸᱡᱽ ᱢᱩᱪᱟᱹᱫ ᱨᱮᱵᱚᱱ ᱧᱮᱞᱟ᱾ ᱤᱱᱟᱹ ᱛᱟᱭᱚᱢ ᱱᱟᱦᱟᱜ ᱱᱚᱣᱟ ᱵᱷᱤᱰᱤᱭᱳ ᱫᱚᱵᱚᱱ ᱢᱩᱪᱟᱹᱫᱟ᱾ ᱟᱨ ᱱᱚᱣᱟ ᱵᱷᱤᱰᱤᱭᱳ ᱢᱩᱪᱟᱹᱫ ᱞᱟᱦᱟ ᱨᱤᱧ ᱞᱟᱹᱭ ᱠᱟᱜ ᱠᱟᱱ ᱛᱟᱵᱚᱣᱟ, ᱡᱟᱦᱟᱸᱭ ᱠᱚ ᱱᱚᱣᱟ ᱯᱮ ᱧᱮᱞᱮᱫ ᱛᱟᱵᱚᱱᱟ, ᱩᱱᱟᱹᱜ ᱢᱩᱪᱟᱹᱫ ᱦᱟᱹᱵᱤᱡ ᱵᱟᱯᱮ ᱧᱮᱞ ᱠᱮᱫ ᱜᱮᱭᱟ, ᱟᱫᱚ ᱱᱚᱣᱟ ᱵᱷᱤᱰᱤᱭᱳ ᱛᱟᱵᱚᱱ ᱠᱩᱥᱤᱭᱟᱜ ᱠᱷᱟᱱ ᱞᱟᱭᱤᱠ ᱯᱮ ᱟᱨ ᱥᱮᱭᱟᱨ ᱯᱮ᱾ ᱵᱟᱯᱮ ᱠᱩᱥᱤᱭᱟᱜ ᱨᱮᱦᱚᱸ ᱥᱮᱭᱟᱨ ᱫᱚ ᱥᱮᱭᱟᱨ ᱯᱮ, ᱵᱟᱯᱮ ᱞᱟᱭᱤᱠ ᱨᱮᱦᱚᱸ᱾ ᱪᱮᱫᱟᱜ ᱥᱮ ᱵᱟᱯᱮ ᱠᱩᱥᱤᱭᱟᱜ ᱠᱟᱱ ᱨᱮᱦᱚᱸ ᱚᱱᱟ ᱫᱚ ᱥᱤᱞᱮᱵᱟᱥ ᱨᱮᱭᱟᱜ ᱠᱟᱱᱟ᱾ ᱥᱤᱞᱮᱵᱟᱥ ᱨᱮᱭᱟᱜ ᱠᱟᱱ ᱠᱷᱟᱱ ᱚᱱᱟ ᱫᱚ ᱯᱟᱲᱦᱟᱣ ᱦᱩᱭᱩᱜ ᱜᱮᱭᱟ᱾ ᱟᱨ ᱵᱤᱱᱤᱰ ᱨᱮᱦᱚᱸ ᱦᱩᱭᱩᱜ, ᱢᱟᱱᱮ ᱵᱤᱱᱤᱰ ᱨᱮᱦᱚᱸ ᱦᱤᱡᱩᱜ ᱜᱮᱭᱟ᱾ ᱱᱚᱣᱟ ᱫᱚ ᱟᱹᱰᱤ ᱤᱢᱯᱚᱨᱴᱮᱱᱴ ᱢᱤᱫᱴᱟᱝ ᱴᱚᱯᱤᱠ ᱠᱟᱱᱟ᱾ ᱱᱚᱣᱟ ᱫᱚ ᱢᱚᱴᱟᱢᱩᱴᱤ ᱵᱤᱱᱤᱰ ᱨᱮᱫᱚ ᱦᱤᱡᱩᱜ ᱜᱮᱭᱟ, ᱱᱚᱣᱟ ᱤᱭᱟᱹ ᱨᱮ, ᱢᱟᱱᱮ ᱡᱟᱦᱟᱸ ᱠᱚᱨᱮ UG ᱨᱮ ᱥᱮ PG ᱨᱮ, ᱱᱚᱣᱟ ᱫᱚ ᱦᱤᱡᱩᱜ ᱛᱮᱜᱮ ᱦᱩᱭᱩᱜᱼᱟ᱾ ᱚᱱᱟᱛᱮ ᱱᱚᱣᱟ ᱫᱚ ᱯᱟᱲᱦᱟᱣ ᱠᱟᱜ ᱛᱟᱵᱚᱱ ᱯᱮ᱾ ᱱᱚᱣᱟ ᱨᱮ ᱟᱹᱰᱤ ᱵᱟᱹᱲᱛᱤ ᱵᱟᱯᱮ ᱯᱟᱲᱦᱟᱣ ᱨᱮᱦᱚᱸ, ᱚᱥᱴᱨᱤᱠ ᱞᱮᱝᱜᱩᱭᱮᱡᱽ ᱯᱷᱮᱢᱮᱞᱤ ᱫᱚ ᱯᱩᱨᱟᱹ ᱯᱟᱲᱦᱟᱣ ᱠᱟᱜ ᱯᱮ, ᱯᱩᱨᱟᱹ ᱢᱩᱠᱷᱚᱥᱛᱚ ᱠᱟᱜ ᱯᱮ, ᱢᱟᱱᱮ ᱚᱱᱟ ᱩᱭᱦᱟᱹᱨ ᱫᱚᱦᱚ ᱠᱟᱜ ᱯᱮ᱾ ᱟᱨ ᱫᱷᱟᱹᱨᱛᱤ ᱨᱮᱭᱟᱜ ᱯᱟᱹᱨᱥᱤ ᱨᱮ, ᱢᱟᱱᱮ ᱫᱷᱟᱹᱨᱛᱤ ᱨᱮ ᱛᱤᱱᱟᱹᱜ ᱜᱚᱴᱟᱝ ᱯᱟᱹᱨᱥᱤ ᱜᱷᱟᱨᱚᱸᱡᱽ ᱢᱮᱱᱟᱜᱼᱟ, ᱚᱱᱟ ᱦᱚᱸ ᱩᱭᱦᱟᱹᱨ ᱫᱚᱦᱚ ᱠᱟᱜ ᱛᱟᱵᱚᱱ ᱯᱮ᱾ ᱮᱴᱟᱜᱟᱜ ᱯᱟᱹᱨᱥᱤ ᱠᱚᱨᱮ ᱫᱚ, ᱢᱟᱱᱮ ᱮᱴᱟᱜᱟᱜ, ᱢᱟᱱᱮ ᱱᱚᱣᱟ ᱚᱥᱴᱨᱳ ᱮᱥᱤᱭᱟᱴᱤᱠ ᱥᱮ ᱚᱥᱴᱨᱤᱠ ᱯᱟᱹᱨᱥᱤ ᱜᱷᱟᱨᱚᱸᱡᱽ ᱪᱷᱟᱰᱟ ᱠᱟᱛᱮ ᱮᱴᱟᱜ ᱡᱟᱦᱟᱸ ᱯᱟᱹᱨᱥᱤ ᱜᱷᱟᱨᱚᱸᱡᱽ ᱠᱚ, ᱚᱱᱟ ᱠᱚᱫᱚ ᱟᱹᱰᱤ ᱵᱟᱯᱮ ᱯᱟᱲᱦᱟᱣ ᱨᱮᱦᱚᱸ ᱱᱟᱥᱮ ᱱᱟᱥᱮ ᱯᱟᱲᱦᱟᱣ ᱠᱟᱜ ᱛᱟᱵᱚᱱ ᱯᱮ, ᱟᱨ ᱚᱥᱴᱨᱤᱠ ᱯᱟᱹᱨᱥᱤ ᱜᱷᱟᱨᱚᱸᱡᱽ ᱫᱚ ᱯᱩᱨᱟᱹ ᱯᱟᱲᱦᱟᱣ ᱛᱟᱵᱚᱱ ᱯᱮ᱾ ᱱᱚᱣᱟ ᱯᱟᱹᱨᱥᱤ ᱜᱷᱟᱨᱚᱸᱡᱽ ᱨᱮᱭᱟᱜ ᱡᱟᱦᱟᱸ ᱜᱩᱱ ᱠᱚ ᱠᱟᱱᱟ, ᱱᱚᱣᱟ ᱠᱚᱫᱚ ᱱᱚᱣᱟ ᱞᱟᱦᱟ ᱨᱮᱭᱟᱜ ᱵᱷᱤᱰᱤᱭᱳ ᱨᱮ ᱡᱟᱦᱟᱸ ᱠᱚ ᱥᱟᱱᱛᱟᱲᱤ ᱯᱟᱹᱨᱥᱤ ᱵᱟᱵᱚᱛ ᱤᱧ ᱞᱟᱹᱭ ᱟᱠᱟᱫᱼᱟ, ᱚᱱᱟ ᱠᱚ ᱠᱟᱱ ᱜᱮᱭᱟ᱾ ᱮᱱ ᱨᱮᱦᱚᱸ ᱫᱚᱦᱲᱟᱧ ᱞᱟᱹᱭᱟ, ᱢᱟᱱᱮ ᱞᱟᱹᱭ ᱟᱯᱮ ᱠᱟᱱ ᱛᱟᱵᱚᱱᱟ, ᱱᱚᱣᱟ ᱟᱸᱡᱚᱢ ᱛᱟᱵᱚᱱ ᱯᱮ᱾ ᱚᱥᱴᱨᱤᱠ ᱯᱟᱹᱨᱥᱤ ᱜᱷᱟᱨᱚᱸᱡᱽ ᱫᱚ ᱚᱥᱴᱨᱳ ᱮᱥᱤᱭᱟᱴᱤᱠ ᱦᱚᱸᱠᱚ ᱢᱮᱛᱟᱜ ᱠᱟᱱᱟ, ᱚᱥᱴᱨᱳ ᱮᱥᱤᱭᱟᱴᱤᱠ ᱞᱮᱝᱜᱩᱭᱮᱡᱽ ᱯᱷᱮᱢᱤᱞᱤ ᱵᱟᱠᱷᱟᱱ ᱚᱥᱴᱨᱤᱠ ᱞᱮᱝᱜᱩᱭᱮᱡᱽ ᱯᱷᱮᱢᱤᱞᱤ᱾ ᱱᱚᱣᱟ ᱫᱚ ᱤᱝᱞᱤᱥ ᱛᱮ᱾ ᱱᱚᱣᱟ ᱨᱮᱭᱟᱜ ᱦᱤᱱᱫᱤ, ᱵᱟᱝᱞᱟ, ᱩᱲᱤᱭᱟᱹ ᱠᱚᱛᱮ ᱫᱚ ᱱᱚᱣᱟ ᱫᱚ ᱟᱜᱽᱱᱮᱭᱚ ᱵᱷᱟᱥᱟ ᱯᱚᱨᱤᱵᱟᱨ ᱠᱚ ᱢᱮᱛᱟᱜᱟᱜᱼᱟ᱾ ᱟᱵᱚ ᱫᱚ ᱚᱥᱴᱨᱤᱠ ᱯᱟᱹᱨᱥᱤ ᱜᱷᱟᱨᱚᱸᱡᱽ ᱜᱮᱵᱚᱱ ᱢᱮᱛᱟᱜᱟᱜ ᱠᱟᱱᱟ ᱟᱵᱚ ᱫᱚ ᱱᱟᱦᱟᱜ᱾ ᱟᱨ ᱵᱟᱝᱠᱷᱟᱱ ᱟᱜᱽᱱᱮᱭᱚ ᱯᱟᱹᱨᱥᱤ ᱜᱷᱟᱨᱚᱸᱡᱽ ᱦᱚᱸ ᱢᱮᱱ ᱜᱟᱱᱚᱜ ᱜᱮᱭᱟ᱾ ᱱᱚᱣᱟ ᱯᱟᱹᱨᱥᱤ ᱜᱷᱟᱨᱚᱸᱡᱽ ᱨᱮᱭᱟᱜ ᱴᱚᱴᱷᱟ ᱠᱚᱫᱚ ᱦᱩᱭᱩᱜ ᱠᱟᱱᱟ, ᱫᱤᱥᱚᱢ ᱞᱮᱠᱟᱛᱮ ᱡᱩᱫᱤ ᱵᱚᱱ ᱞᱟᱹᱭᱟ, ᱚᱱᱟ ᱫᱚ ᱦᱩᱭᱩᱜ ᱠᱟᱱᱟ ᱵᱷᱟᱨᱚᱛ, ᱵᱟᱝᱞᱟᱫᱮᱥ, ᱱᱮᱯᱟᱞ, ᱱᱚᱣᱟ ᱠᱚ ᱠᱟᱱᱟ᱾ ᱟᱨᱚ ᱮᱴᱟᱜᱟᱜ ᱟᱨᱚ ᱫᱤᱥᱚᱢ ᱠᱚ ᱢᱮᱱᱟᱜ ᱜᱮᱭᱟ, ᱚᱱᱟ ᱫᱚ ᱠᱚᱢ ᱠᱚᱢ ᱠᱚ ᱨᱚᱲᱟ, ᱡᱟᱦᱟᱸ ᱞᱮᱠᱟ ᱵᱚᱨᱢᱟ ᱠᱚᱨᱮ ᱠᱚ ᱨᱚᱲᱟ, ᱱᱚᱣᱟ ᱫᱚ ᱢᱟᱱᱮ ᱠᱚᱢ ᱧᱚᱜ ᱠᱚ ᱨᱚᱲᱟ᱾ ᱯᱟᱠᱤᱥᱛᱟᱱ ᱨᱮᱦᱚᱸ ᱠᱚ ᱨᱚᱲᱟ᱾ ᱟᱫᱚ ᱱᱚᱣᱟ ᱦᱩᱭᱩᱜ ᱠᱟᱱᱟ᱾ ᱤᱱᱟᱹ ᱛᱟᱭᱚᱢ ᱫᱚ ᱦᱩᱭᱩᱜ ᱠᱟᱱᱟ, ᱱᱚᱣᱟ ᱨᱮᱭᱟᱜ ᱡᱟᱦᱟᱸ ᱴᱚᱴᱷᱟ, ᱢᱟᱱᱮ ᱵᱷᱟᱨᱚᱛ ᱨᱮ ᱡᱟᱦᱟᱸ, ᱤᱧ ᱵᱷᱟᱨᱚᱛ ᱨᱮᱭᱟᱜ ᱴᱚᱴᱷᱟᱧ ᱞᱟᱹᱭᱮᱫ ᱛᱟᱵᱚᱱᱟ, ᱵᱷᱟᱨᱚᱛ ᱨᱮᱫᱚ ᱱᱚᱣᱟ ᱫᱚ ᱠᱚ ᱨᱚᱲᱟ ᱱᱚᱣᱟ ᱡᱷᱟᱲᱠᱷᱚᱸᱰ ᱨᱮ, ᱩᱲᱤᱥᱥᱟ ᱨᱮ, ᱵᱤᱦᱟᱨ ᱨᱮ, ᱤᱱᱟᱹ ᱛᱟᱭᱚᱢ ᱯᱚᱪᱷᱤᱢ ᱵᱟᱝᱞᱟ ᱨᱮ, ᱟᱥᱟᱢ ᱨᱮ, ᱪᱷᱚᱛᱛᱤᱥᱜᱚᱲ ᱨᱮ, ᱟᱨ ᱚᱨᱩᱱᱟᱪᱚᱞ ᱯᱨᱚᱫᱮᱥ ᱨᱮ᱾ ᱟᱫᱚ ᱡᱚᱛᱚ ᱠᱷᱚᱱ ᱵᱟᱹᱲᱛᱤ ᱫᱚ ᱟᱥᱟᱢ, ᱵᱤᱦᱟᱨ, ᱡᱷᱟᱲᱠᱷᱚᱸᱰ ᱟᱨ ᱩᱲᱤᱥᱥᱟ ᱟᱨ ᱯᱚᱪᱷᱤᱢ ᱵᱟᱝᱞᱟ ᱨᱮᱠᱚ ᱨᱚᱲᱟ᱾ ᱱᱚᱣᱟ ᱨᱮ ᱢᱤᱫᱴᱟᱝ ᱥᱮᱨᱮᱧ ᱦᱚᱸ ᱢᱮᱱᱟᱜ ᱛᱟᱵᱚᱱ ᱜᱮᱭᱟ ᱟᱵᱚᱣᱟᱜ, ᱟᱥᱟᱢ ᱠᱷᱚᱱ ᱮᱦᱚᱵ ᱠᱟᱛᱮ ᱵᱤᱦᱟᱨ, ᱵᱮᱝᱜᱚᱞ, ᱩᱲᱤᱥᱥᱟ, ᱱᱚᱜᱼᱚᱭ ᱱᱚᱝᱠᱟ᱾ ᱢᱟᱱᱮ ᱡᱟᱦᱟᱸ ᱠᱚ ᱵᱤᱦᱟᱨ, ᱵᱮᱝᱜᱚᱞ, ᱩᱲᱤᱥᱥᱟ ᱟᱨ ᱵᱤᱦᱟᱨ ᱨᱮᱭᱟᱜ ᱜᱮ ᱵᱷᱟᱜᱽ ᱠᱟᱛᱮ ᱡᱷᱟᱲᱠᱷᱚᱸᱰ ᱵᱮᱱᱟᱣ ᱠᱟᱫᱟ᱾ ᱱᱚᱜᱼᱚᱭ ᱱᱚᱣᱟ ᱵᱤᱦᱟᱨ, ᱵᱮᱝᱜᱚᱞ, ᱢᱟᱱᱮ ᱡᱷᱟᱲᱠᱷᱚᱸᱰ, ᱵᱤᱦᱟᱨ, ᱵᱮᱝᱜᱚᱞ, ᱢᱟᱱᱮ ᱯᱚᱪᱷᱤᱢ ᱵᱟᱝᱞᱟ ᱟᱨ ᱩᱲᱤᱥᱥᱟ ᱠᱚᱨᱮ ᱫᱚ ᱱᱚᱣᱟ ᱫᱚ ᱵᱟᱹᱲᱛᱤ ᱠᱚ ᱨᱚᱲᱟ᱾ ᱱᱚᱣᱟ ᱯᱟᱹᱨᱥᱤ ᱨᱮᱭᱟᱜ ᱡᱟᱦᱟᱸ ᱠᱚ ᱠᱟᱱᱟ, ᱢᱟᱱᱮ ᱱᱚᱣᱟ ᱯᱟᱹᱨᱥᱤ ᱜᱷᱟᱨᱚᱸᱡᱽ ᱨᱮᱭᱟᱜ ᱡᱟᱦᱟᱸ ᱯᱟᱹᱨᱥᱤ ᱠᱚ ᱠᱟᱱᱟ, ᱚᱱᱟ ᱠᱚᱫᱚ ᱦᱩᱭᱩᱜ ᱠᱟᱱᱟ ᱦᱳ, ᱢᱩᱱᱰᱟᱨᱤ, ᱢᱟᱦᱟᱞᱤ, ᱵᱤᱨᱦᱚᱲ, ᱱᱚᱣᱟ ᱠᱚ, ᱦᱮᱸ ᱥᱮ? ᱤᱱᱟᱹ ᱛᱟᱭᱚᱢ ᱡᱟᱨᱣᱟ, ᱢᱟᱱᱮ ᱱᱤᱠᱳᱵᱚᱨᱤ ᱡᱟᱦᱟᱸ ᱠᱚ ᱠᱟᱱᱟ, ᱱᱤᱠᱳᱵᱚᱨ ᱨᱮ ᱡᱟᱦᱟᱸ ᱠᱚ ᱨᱚᱲᱟ, ᱱᱤᱠᱳᱵᱚᱨ ᱨᱮᱦᱚᱸ ᱱᱚᱣᱟ ᱠᱚ ᱨᱚᱲᱟ, ᱱᱚᱣᱟ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚ ᱨᱚᱲᱟ᱾ ᱟᱫᱚ ᱚᱸᱰᱮ ᱫᱚ ᱥᱟᱱᱛᱟᱲᱤ ᱫᱚ ᱵᱟᱠᱚ ᱨᱚᱲᱟ, ᱡᱟᱦᱟᱸᱭ ᱠᱚ ᱱᱚᱸᱰᱮ ᱠᱷᱚᱱ ᱠᱚ ᱪᱟᱞᱟᱣ ᱟᱠᱟᱱᱟ ᱩᱱᱠᱩ ᱜᱮᱠᱚ ᱨᱚᱲᱟ, ᱦᱮᱸ ᱥᱮ? ᱟᱫᱚ ᱚᱱᱟ ᱦᱩᱭᱩᱜ ᱠᱟᱱᱟ᱾ ᱟᱫᱚ ᱱᱚᱣᱟ ᱯᱟᱹᱨᱥᱤ ᱜᱷᱟᱨᱚᱸᱡᱽ ᱨᱮ ᱡᱟᱦᱟᱸ ᱟᱨᱚ ᱢᱟᱱᱮ ᱤᱧ ᱤᱭᱟᱹᱧ ᱨᱚᱲ ᱠᱮᱜᱼᱟ, ᱢᱟᱱᱮ ᱵᱟᱨᱭᱟ ᱯᱟᱹᱨᱥᱤ ᱟᱨᱚᱧ ᱨᱚᱲ ᱠᱮᱜᱼᱟ, ᱚᱱᱟ ᱫᱚ ᱥᱟᱱᱛᱟᱲᱤ ᱯᱟᱹᱨᱥᱤ ᱠᱟᱱ ᱜᱮᱭᱟ, ᱡᱟᱦᱟᱸ ᱞᱮᱠᱟ ᱢᱟᱦᱟᱞᱤ ᱟᱨ ᱵᱤᱨᱦᱚᱲ᱾ ᱢᱟᱦᱟᱞᱤ ᱦᱚᱸ ᱥᱟᱱᱛᱟᱲᱤ ᱛᱮᱠᱚ ᱨᱚᱲᱟ, ᱵᱤᱨᱦᱚᱲ ᱦᱚᱸ ᱥᱟᱱᱛᱟᱲᱤ ᱛᱮᱠᱚ ᱨᱚᱲᱟ᱾ ᱟᱫᱚ ᱩᱱᱠᱩᱣᱟᱜ ᱨᱟᱦᱟ ᱱᱟᱥᱮᱱᱟᱜ ᱦᱟᱱᱛᱮ ᱱᱟᱛᱮ ᱟᱠᱟᱱᱟ᱾ ᱟᱵᱚ ᱡᱟᱦᱟᱸ ᱢᱟᱱᱮ ᱥᱟᱱᱛᱟᱲᱤ ᱯᱟᱹᱨᱥᱤ ᱨᱚᱨᱚᱲ ᱠᱚ, ᱥᱟᱱᱛᱟᱲ ᱠᱚ ᱡᱟᱦᱟᱸ ᱵᱚᱱ ᱢᱮᱛᱟ ᱠᱚ ᱠᱟᱱᱟ, ᱩᱱᱠᱩ ᱡᱟᱦᱟᱸ ᱨᱟᱦᱟ ᱛᱮᱠᱚ ᱨᱚᱲᱟ, ᱢᱟᱦᱞᱮ ᱠᱚᱫᱚ ᱨᱟᱦᱟ ᱛᱟᱠᱚ ᱱᱟᱥᱮᱱᱟᱜ ᱵᱷᱤᱱᱟᱹ ᱧᱚᱜ ᱨᱟᱦᱟ ᱛᱮᱠᱚ ᱨᱚᱲᱟ ᱚᱱᱟ ᱯᱟᱹᱨᱥᱤ ᱜᱮ᱾ ᱟᱨ ᱵᱤᱨ ᱦᱚᱲ ᱠᱚᱦᱚᱸ ᱚᱱᱠᱟ ᱜᱮ᱾ ᱟᱫᱚ ᱱᱤᱭᱟᱹ ᱠᱚ ᱠᱟᱱᱟ᱾ ᱟᱫᱚ ᱡᱟᱦᱟᱸ ᱛᱤᱨᱮ ᱟᱯᱮᱭᱟᱜ ᱢᱟᱱᱮ ᱵᱤᱱᱤᱰ ᱨᱮ ᱦᱤᱡᱩᱜ ᱛᱟᱯᱮᱭᱟ ᱥᱮ ᱯᱚᱨᱤᱠᱠᱷᱟ ᱨᱮ ᱦᱤᱡᱩᱜ ᱛᱟᱯᱮᱭᱟ, ᱮᱠᱡᱟᱢ ᱠᱚᱨᱮ ᱦᱤᱡᱩᱜᱼᱟ, ᱡᱮ ᱚᱱᱟ ᱨᱮᱭᱟᱜ, ᱚᱱᱟ ᱯᱟᱹᱨᱥᱤ ᱨᱮᱭᱟᱜ, ᱵᱟᱠᱷᱟᱱ ᱦᱩᱭᱩᱜᱼᱟ ᱢᱟᱦᱞᱤ ᱯᱟᱹᱨᱥᱤ ᱨᱮᱭᱟᱜ ᱵᱚᱭᱦᱟ ᱯᱟᱹᱨᱥᱤ ᱠᱚ ᱚᱞ ᱢᱮ, ᱮᱱᱠᱷᱟᱱ ᱚᱱᱟ ᱥᱟᱞᱟᱜ ᱡᱟᱦᱟᱸ ᱡᱟᱦᱟᱸ ᱧᱩᱛᱩᱢ ᱠᱚᱧ ᱞᱟᱹᱭ ᱠᱮᱜᱼᱟ, ᱚᱱᱟ ᱠᱚᱫᱚ ᱚᱱᱟ ᱨᱮᱭᱟᱜ ᱵᱚᱭᱦᱟ ᱯᱟᱹᱨᱥᱤ ᱠᱟᱱᱟ᱾ ᱮᱱᱟᱝ ᱨᱤᱧ ᱞᱟᱹᱭᱟᱫ ᱯᱮ ᱛᱟᱦᱮᱱᱟ ᱡᱮ ᱢᱤᱫᱴᱟᱝ ᱜᱷᱟᱨᱚᱸᱡᱽ ᱨᱮ ᱡᱟᱦᱟᱸ ᱯᱟᱹᱨᱥᱤ ᱠᱚ ᱛᱟᱦᱮᱱᱟ, ᱚᱱᱟ ᱯᱟᱹᱨᱥᱤ ᱠᱚᱫᱚ ᱚᱱᱟ ᱟᱠᱚ ᱛᱟᱞᱟ ᱨᱮᱭᱟᱜ ᱡᱟᱦᱟᱸ ᱥᱟᱹᱜᱟᱹᱭ ᱠᱟᱱᱟ, ᱚᱱᱟ ᱫᱚ ᱵᱚᱭᱦᱟ ᱯᱟᱹᱨᱥᱤ ᱠᱚ ᱢᱮᱛᱟᱜᱟᱜᱼᱟ, ᱤᱝᱨᱮᱡᱤ ᱛᱮᱫᱚ ᱥᱤᱥᱴᱟᱨ ᱞᱮᱝᱜᱩᱭᱮᱡᱽ᱾ ᱟᱫᱚ ᱱᱚᱣᱟ ᱜᱮ ᱟᱵᱚᱣᱟᱜ ᱵᱤᱱᱤᱰ ᱨᱮ ᱡᱩᱫᱤ ᱡᱟᱦᱟᱸ ᱛᱤᱨᱮ ᱦᱤᱡᱩᱜ ᱛᱟᱯᱮᱭᱟ, ᱠᱷᱟᱱ ᱵᱤᱱᱤᱰ ᱨᱮᱫᱚ ᱡᱟᱦᱟᱸ ᱯᱟᱹᱨᱥᱤ ᱜᱮᱠᱚ ᱞᱟᱹᱭᱟ, ᱚᱱᱟ ᱯᱟᱹᱨᱥᱤ ᱨᱮᱭᱟᱜ ᱥᱩᱨ ᱥᱩᱨᱟᱜ ᱠᱚ ᱞᱟᱹᱭ ᱯᱮ᱾ ᱡᱩᱫᱤ ᱢᱟᱦᱞᱮ ᱨᱮᱭᱟᱜ ᱦᱤᱡᱩᱜᱼᱟ, ᱮᱱᱠᱷᱟᱱ ᱚᱸᱰᱮ ᱫᱚ ᱚᱞ ᱢᱮ ᱥᱟᱱᱛᱟᱲᱤ, ᱦᱳ, ᱢᱩᱱᱰᱟᱨᱤ, ᱱᱚᱣᱟ ᱠᱚ᱾ ᱢᱩᱱᱰᱟᱨᱤ ᱨᱮᱭᱟᱜ ᱦᱤᱡᱩᱜᱼᱟ, ᱮᱱᱠᱷᱟᱱ ᱵᱟᱹᱠᱤ ᱠᱚ ᱚᱞ ᱢᱮ᱾ ᱦᱳ ᱨᱮᱭᱟᱜ ᱦᱤᱡᱩᱜᱼᱟ, ᱵᱟᱹᱠᱤ ᱠᱚ ᱚᱞ ᱢᱮ, ᱦᱮᱸ ᱥᱮ? ᱟᱫᱚ ᱵᱟᱹᱲᱛᱤ ᱫᱚ ᱱᱟᱜ ᱟᱵᱚᱣᱟᱜ ᱯᱟᱹᱨᱥᱤ ᱜᱮ ᱦᱤᱡᱩᱜᱼᱟ, ᱢᱟᱱᱮ ᱥᱟᱱᱛᱟᱲᱤ ᱯᱟᱹᱨᱥᱤ ᱨᱮᱭᱟᱜ ᱵᱚᱭᱦᱟ ᱯᱟᱹᱨᱥᱤ ᱠᱚ ᱚᱞ ᱢᱮ᱾ ᱮᱱᱠᱷᱟᱱ ᱚᱱᱟ ᱠᱚ ᱛᱟᱵᱚᱱ ᱵᱟᱹᱲᱛᱤ ᱯᱟᱲᱦᱟᱣ ᱠᱟᱜ ᱯᱮ᱾ ᱟᱨ ᱱᱚᱣᱟ ᱯᱟᱹᱨᱥᱤ ᱨᱮᱭᱟᱜ ᱡᱟᱦᱟᱸ ᱜᱩᱱ ᱠᱟᱱᱟ, ᱱᱚᱣᱟ ᱫᱚ ᱱᱚᱣᱟ ᱞᱟᱦᱟ ᱨᱮᱭᱟᱜ ᱵᱷᱤᱰᱤᱭᱳ ᱨᱮᱦᱚᱸᱧ ᱞᱟᱹᱭ ᱟᱠᱟᱫᱼᱟ, ᱮᱱ ᱨᱮᱦᱚᱸ ᱱᱚᱣᱟ ᱵᱷᱤᱰᱤᱭᱳ ᱨᱮᱦᱚᱸ ᱠᱟᱹᱡ ᱤᱧ ᱞᱟᱹᱭ ᱠᱟᱜ ᱠᱟᱱ ᱜᱮᱭᱟ ᱡᱮ ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱠᱚ ᱨᱮᱭᱟᱜ ᱫᱚ ᱜᱩᱱ ᱠᱚ ᱡᱟᱦᱟᱸ ᱠᱚ ᱠᱟᱱᱟ, ᱚᱱᱟ ᱠᱚᱫᱚ ᱦᱩᱭᱩᱜ ᱠᱟᱱᱟ, ᱚᱱᱟ ᱫᱚ ᱢᱤᱢᱤᱫᱴᱟᱝ ᱛᱤᱧ ᱞᱟᱹᱭᱮᱜᱼᱟ᱾ ᱡᱮ ᱱᱚᱣᱟ ᱯᱟᱹᱨᱥᱤ ᱨᱮᱫᱚ, ᱢᱟᱱᱮ ᱱᱚᱣᱟ ᱯᱟᱹᱨᱥᱤ ᱫᱚ ᱠᱟᱱᱣᱟ ᱢᱩᱬᱩᱫ ᱯᱟᱹᱨᱥᱤ ᱠᱟᱱᱟ᱾ ᱠᱟᱱᱣᱟ ᱢᱩᱬᱩᱫ ᱯᱟᱹᱨᱥᱤ ᱢᱟᱱᱮ ᱫᱚ ᱦᱩᱭᱩᱜ ᱠᱟᱱᱟ ᱡᱮ ᱱᱚᱣᱟ ᱯᱟᱹᱨᱥᱤ ᱨᱮ ᱡᱟᱦᱟᱸ ᱛᱤᱨᱮᱜᱮ ᱠᱟᱱᱣᱟ, ᱢᱟᱱᱮ ᱠᱨᱤᱭᱟ, ᱵᱷᱟᱨᱵ ᱡᱟᱦᱟᱸ ᱠᱚᱵᱚᱱ ᱢᱮᱛᱟᱜᱟᱜ ᱠᱟᱱᱟ, ᱚᱱᱟ ᱵᱷᱟᱨᱵ ᱫᱚ ᱡᱟᱦᱟᱸ ᱨᱮᱜᱮ ᱞᱟᱜᱟᱣ ᱢᱮ, ᱛᱟᱭᱚᱢ ᱨᱮ, ᱢᱟᱲᱟᱝ ᱨᱮ, ᱛᱟᱞᱟ ᱨᱮ, ᱮᱱ ᱨᱮᱦᱚᱸ ᱚᱱᱟ ᱟᱹᱲᱟᱹ, ᱚᱱᱟ ᱟᱹᱭᱟᱹᱛ ᱨᱮᱭᱟᱜ ᱡᱟᱦᱟᱸ ᱢᱮᱱᱮᱫ ᱦᱩᱭᱩᱜᱼᱟ, ᱚᱱᱟ ᱢᱮᱱᱮᱫ ᱫᱚ ᱥᱚᱢᱟᱱᱚᱜ ᱜᱮᱭᱟ, ᱢᱤᱫ ᱜᱮᱭᱟ᱾ ᱡᱟᱦᱟᱸ ᱞᱮᱠᱟ ᱤᱧ ᱡᱩᱫᱤᱧ ᱢᱮᱱᱟ ᱫᱟᱠᱟᱧ ᱡᱚᱢᱟ, ᱡᱚᱢᱟᱹᱧ ᱫᱟᱠᱟ, ᱫᱟᱠᱟ ᱡᱚᱢᱟᱹᱧ ᱤᱧ, ᱠᱷᱟᱱ ᱱᱚᱣᱟ ᱠᱚ ᱡᱚᱛᱚ ᱨᱮᱭᱟᱜ ᱢᱟᱱᱮ ᱫᱚ ᱢᱤᱫ ᱜᱮᱭᱟ᱾ ᱱᱚᱣᱟ ᱜᱮ ᱦᱩᱭᱩᱜ ᱠᱟᱱᱟ ᱠᱟᱱᱣᱟ ᱢᱩᱬᱩᱫ ᱯᱟᱹᱨᱥᱤ, ᱢᱟᱱᱮ ᱠᱟᱱᱣᱟ ᱛᱮᱫ ᱡᱟᱦᱟᱸ, ᱠᱟᱱᱣᱟ ᱟᱹᱲᱟᱹ ᱡᱟᱦᱟᱸ ᱨᱮᱜᱮ ᱞᱟᱜᱟᱣ ᱢᱮ, ᱚᱱᱟ ᱨᱮᱭᱟᱜ, ᱚᱱᱟ ᱟᱹᱭᱟᱹᱛ ᱨᱮᱭᱟᱜ ᱢᱟᱱᱮ ᱫᱚ ᱤᱱᱟᱹ ᱜᱮ ᱛᱤᱸᱜᱩᱱᱟ᱾ ᱮᱴᱟᱜᱟᱜ ᱜᱩᱱ ᱫᱚ ᱦᱩᱭᱩᱜ ᱠᱟᱱᱟ, ᱱᱚᱣᱟ ᱯᱟᱹᱨᱥᱤ ᱨᱮᱫᱚ, ᱢᱟᱱᱮ ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱯᱟᱹᱨᱥᱤ ᱨᱮᱫᱚ ᱜᱟᱹᱦᱞᱟᱹ ᱟᱲᱟᱝ ᱢᱮᱱᱟᱜᱼᱟ᱾ ᱤᱱᱟᱹ ᱛᱟᱭᱚᱢ ᱫᱚ ᱦᱩᱭᱩᱜ ᱠᱟᱱᱟ, ᱱᱚᱣᱟ ᱯᱟᱹᱨᱥᱤ ᱨᱮᱫᱚ ᱛᱟᱹᱯᱩᱜ ᱠᱮᱪᱮᱫ ᱟᱲᱟᱝ ᱠᱚ ᱢᱮᱱᱟᱜᱼᱟ᱾ ᱡᱟᱦᱟᱸ ᱞᱮᱠᱟ ᱫᱟᱜ, ᱩᱫ, ᱛᱟᱹᱨᱩᱵ, ᱩᱵ, ᱡᱟᱹᱯᱩᱫ, ᱱᱚᱜᱼᱚᱭ ᱱᱚᱝᱠᱟᱱᱟᱜ ᱠᱚ ᱟᱹᱲᱟᱹ ᱠᱚ ᱢᱮᱱᱟᱜᱼᱟ᱾ ᱱᱚᱣᱟ ᱟᱹᱲᱟᱹ ᱫᱚ ᱮᱴᱟᱜᱟᱜ ᱡᱟᱦᱟᱸ ᱞᱤᱯᱤ ᱠᱚ ᱠᱟᱱᱟ, ᱚᱱᱟ ᱞᱤᱯᱤ ᱠᱟᱛᱮ ᱫᱚ ᱵᱟᱝ ᱯᱩᱥᱴᱟᱹᱣ ᱥᱟᱺᱦᱤᱡ ᱵᱟᱝ ᱚᱞᱚᱜᱼᱟ᱾ ᱵᱟᱝᱞᱟ ᱞᱤᱯᱤ, ᱨᱳᱢᱟᱱ ᱞᱤᱯᱤ, ᱫᱮᱵᱽᱱᱟᱜᱚᱨᱤ ᱞᱤᱯᱤ, ᱱᱚᱣᱟ ᱞᱤᱯᱤ ᱠᱚᱛᱮ ᱫᱚ ᱵᱟᱝ ᱯᱩᱥᱴᱟᱹᱜᱼᱟ᱾ ᱤᱱᱟᱹ ᱛᱟᱭᱚᱢᱟᱜ ᱜᱚᱫ ᱫᱚ ᱦᱩᱭᱩᱜ ᱠᱟᱱᱟ, ᱱᱚᱣᱟ ᱯᱟᱹᱨᱥᱤ ᱨᱮ, ᱢᱟᱱᱮ ᱚᱥᱴᱨᱤᱠ ᱜᱷᱟᱨᱚᱸᱡᱽ ᱨᱮᱭᱟᱜ ᱯᱟᱹᱨᱥᱤ ᱠᱚᱨᱮ ᱫᱚ ᱢᱤᱫᱴᱟᱝ ᱠᱟᱹᱢᱤ ᱜᱮ ᱡᱩᱫᱤ ᱟᱞᱟᱫᱟ ᱟᱞᱟᱫᱟ ᱡᱤᱵᱽ ᱵᱟᱝᱠᱷᱟᱱ ᱟᱞᱟᱫᱟ ᱟᱞᱟᱫᱟ ᱥᱟᱢᱟᱱ ᱠᱚᱛᱮ ᱚᱱᱟ ᱠᱟᱹᱢᱤ ᱠᱟᱹᱢᱤᱜᱼᱟ, ᱮᱱᱠᱷᱟᱱ ᱚᱱᱟ ᱨᱮᱭᱟᱜ ᱧᱩᱛᱩᱢ ᱦᱚᱸ ᱟᱞᱟᱫᱟ ᱟᱞᱟᱫᱟ᱾ ᱡᱟᱦᱟᱸ ᱞᱮᱠᱟ ᱡᱩᱫᱤ ᱫᱟᱠᱟ ᱪᱚᱸᱫᱟ, ᱫᱟᱠᱟ ᱪᱚᱸᱫᱟ ᱫᱚ ᱫᱤᱠᱩ ᱛᱮᱫᱚ ᱚᱱᱟ ᱫᱚ ᱵᱟᱭᱴᱷᱟ, ᱵᱟᱭᱴᱷᱟᱱᱟ, ᱵᱟᱭᱴᱷᱟᱱᱟ, ᱟᱨ ᱵᱟᱝᱠᱷᱟᱱ ᱵᱚᱥᱟᱱᱚ, ᱱᱚᱝᱠᱟ ᱠᱚ ᱨᱚᱲᱟ᱾ ᱢᱮᱱᱠᱷᱟᱱ ᱟᱵᱚ ᱛᱮᱫᱚ ᱫᱟᱠᱟ ᱡᱟᱦᱟᱸ ᱛᱤᱨᱮ ᱵᱚᱱ ᱪᱚᱸᱫᱟ, ᱢᱟᱱᱮ ᱪᱚᱸᱫᱟᱭᱟ, ᱩᱱ ᱫᱚᱵᱚᱱ ᱪᱚᱸᱫᱟᱭᱟ᱾ ᱦᱚᱲ ᱡᱟᱦᱟᱸ ᱛᱤᱨᱮᱭ ᱫᱩᱲᱩᱵᱼᱟ, ᱩᱱ ᱫᱚ ᱫᱩᱲᱩᱵ᱾ ᱟᱨ ᱫᱤᱠᱩ ᱛᱮᱫᱚ ᱚᱱᱟ ᱠᱚ ᱡᱚᱛᱚ ᱜᱮ ᱚᱱᱟ ᱢᱤᱫ ᱜᱮᱠᱚ ᱨᱚᱲᱟ᱾ ᱟᱵᱚ ᱫᱚ ᱫᱟᱠᱟ ᱫᱚ ᱪᱚᱸᱫᱟᱜᱼᱟ, ᱦᱚᱲ ᱫᱚᱭ ᱫᱩᱲᱩᱵᱼᱟ, ᱜᱟᱹᱭ ᱫᱚᱭ ᱵᱩᱨᱩᱢᱟ, ᱤᱱᱟᱹ ᱛᱟᱭᱚᱢ ᱵᱤᱧ ᱫᱚᱭ ᱯᱤᱴᱤᱜᱼᱟ, ᱪᱮᱬᱮ ᱫᱚᱭ ᱟᱵᱚᱜᱼᱟ, ᱤᱱᱟᱹ ᱛᱟᱭᱚᱢ ᱟᱨᱚ ᱥᱤᱢ ᱠᱚᱫᱚ ᱠᱚ ᱚᱵᱚᱨᱟ, ᱟᱨ ᱱᱚᱝᱠᱟ᱾ ᱢᱟᱱᱮ ᱢᱤᱫᱴᱟᱝ ᱠᱟᱹᱢᱤ ᱜᱮ ᱠᱟᱱᱟ, ᱚᱱᱟ ᱫᱚ ᱟᱞᱟᱫᱟ ᱟᱞᱟᱫᱟ ᱧᱩᱛᱩᱢ ᱢᱮᱱᱟᱜᱼᱟ ᱚᱱᱟ ᱨᱮᱭᱟᱜ᱾ ᱱᱚᱣᱟ ᱦᱚᱸ ᱢᱤᱫᱴᱟᱝ ᱜᱩᱱ ᱠᱟᱱᱟ᱾ ᱤᱱᱟᱹ ᱛᱟᱭᱚᱢᱟᱜ ᱫᱚ ᱜᱩᱱ ᱠᱟᱱᱟ, ᱟᱵᱚᱣᱟᱜ ᱯᱟᱹᱨᱥᱤ ᱨᱮᱫᱚ ᱜᱚᱴᱟᱱ ᱡᱟᱦᱟᱸ ᱢᱮᱱᱟᱜᱼᱟ, ᱚᱱᱟ ᱯᱮᱭᱟ ᱜᱚᱴᱟᱱ ᱢᱮᱱᱟᱜᱼᱟ, ᱢᱤᱫ ᱜᱚᱴᱟᱱ, ᱵᱟᱨ ᱜᱚᱴᱟᱱ, ᱯᱮ ᱜᱚᱴᱟᱱ᱾ ᱮᱴᱟᱜᱟᱜ ᱯᱟᱹᱨᱥᱤ ᱠᱚᱨᱮ ᱫᱚ ᱜᱚᱴᱟᱱ ᱠᱚᱫᱚ ᱚᱱᱠᱟ ᱯᱮᱭᱟ ᱫᱚ ᱵᱟᱹᱱᱩᱜᱼᱟ, ᱵᱟᱨᱭᱟ ᱜᱮ ᱵᱟᱹᱲᱛᱤ᱾ ᱫᱷᱟᱹᱨᱛᱤ ᱨᱮᱭᱟᱜ ᱡᱟᱦᱟᱸ ᱛᱤᱱᱟᱹᱜ ᱯᱟᱹᱨᱥᱤ ᱜᱷᱟᱨᱚᱸᱡᱽ ᱢᱮᱱᱟᱜᱼᱟ, ᱚᱱᱟ ᱯᱟᱹᱨᱥᱤ ᱜᱷᱟᱨᱚᱸᱡᱽ ᱠᱚᱨᱮᱱᱟᱜ, ᱢᱟᱱᱮ ᱡᱟᱦᱟᱸ ᱜᱚᱴᱟᱱ ᱠᱟᱱᱟ, ᱚᱱᱟ ᱠᱚᱫᱚ ᱵᱟᱨᱭᱟ ᱜᱮ, ᱵᱟᱹᱲᱛᱤ ᱫᱚ ᱵᱟᱨᱭᱟ ᱜᱮᱭᱟ, ᱟᱵᱚᱣᱟᱜ ᱨᱮᱫᱚ ᱯᱮᱭᱟᱜᱼᱟ᱾ ᱤᱱᱟᱹ ᱛᱟᱭᱚᱢ ᱫᱚ ᱦᱩᱭᱩᱜ ᱠᱟᱱᱟ ᱟᱵᱚᱣᱟᱜ ᱡᱟᱦᱟᱸ ᱱᱚᱣᱟ ᱯᱟᱹᱨᱥᱤ ᱠᱟᱱᱟ, ᱱᱚᱣᱟ ᱯᱟᱹᱨᱥᱤ ᱨᱮ ᱫᱚ ᱚᱞᱪᱤᱠᱤ ᱛᱮᱫᱚ ᱯᱩᱥᱴᱟᱹᱣ ᱥᱟᱺᱦᱤᱡ ᱚᱞᱚᱜᱼᱟ, ᱚᱱᱟ ᱫᱚ ᱥᱟᱱᱛᱟᱲ᱾ ᱤᱱᱟᱹ ᱛᱟᱭᱚᱢ ᱡᱟᱦᱟᱸ ᱦᱚ ᱠᱟᱱᱟ, ᱦᱚ ᱵᱟᱠᱷᱨᱟ ᱫᱚ ᱢᱮᱱᱟᱜᱼᱟ ᱣᱟᱨᱟᱝ ᱪᱤᱛᱤ, ᱦᱮᱸᱥᱮ, ᱱᱚᱝᱠᱟ ᱢᱮᱱᱟᱜᱼᱟ᱾ ᱟᱫᱚ ᱵᱟᱹᱲᱛᱤ ᱟᱵᱚ ᱫᱚ ᱢᱟᱱᱮ ᱱᱚᱣᱟ ᱤᱭᱟᱹ ᱛᱮᱵᱚᱱ ᱚᱞᱟ, ᱚᱞᱪᱤᱠᱤ ᱛᱮ᱾ ᱤᱱᱟᱹ ᱛᱟᱭᱚᱢ ᱦᱩᱭᱩᱜ ᱠᱟᱱᱟ, ᱱᱚᱣᱟ ᱯᱟᱹᱨᱥᱤ ᱨᱮᱫᱚ ᱡᱚᱛᱚᱥ ᱢᱮᱱᱟᱜᱼᱟ, ᱯᱮᱭᱟ ᱡᱚᱛᱚᱥ ᱢᱮᱱᱟᱜᱼᱟ᱾ ᱮᱴᱟᱜᱟᱜ ᱯᱟᱹᱨᱥᱤ ᱠᱚᱨᱮ ᱫᱚ ᱢᱟᱱᱮ ᱵᱟᱹᱲᱛᱤ ᱠᱟᱛᱮ ᱜᱮ, ᱢᱟᱱᱮ ᱵᱟᱹᱲᱛᱤ ᱯᱟᱹᱨᱥᱤ ᱠᱚᱨᱮ ᱜᱮ ᱵᱟᱨᱭᱟ ᱡᱚᱛᱚᱥ ᱛᱟᱦᱮᱱᱟ, ᱟᱵᱚᱣᱟᱜ ᱨᱮᱫᱚ ᱯᱮᱭᱟ ᱡᱚᱛᱚᱥ ᱢᱮᱱᱟᱜᱼᱟ᱾ ᱚᱱᱟ ᱠᱚᱫᱚ ᱠᱚ ᱢᱮᱛᱟᱜᱟᱜᱼᱟ ᱟᱹᱲᱟᱹ ᱟᱜᱟᱛ, ᱥᱚᱜᱮᱱ ᱡᱚᱛᱚᱥ ᱟᱨ ᱛᱚᱜᱮᱱ ᱡᱚᱛᱚᱥ, ᱱᱚᱣᱟ ᱠᱚ᱾ ᱱᱤᱭᱟᱹ ᱪᱷᱟᱰᱟ ᱱᱚᱣᱟ ᱜᱷᱟᱨᱚᱸᱡᱽ ᱨᱮᱭᱟᱜ ᱡᱟᱦᱟᱸ ᱯᱟᱹᱨᱥᱤ ᱠᱚ ᱢᱮᱱᱟᱜᱼᱟ, ᱱᱚᱣᱟ ᱯᱟᱹᱨᱥᱤ ᱨᱮᱫᱚ ᱦᱚᱲ ᱥᱟᱶᱦᱮᱫ ᱛᱮ ᱟᱹᱰᱤ ᱠᱤᱥᱟᱹᱬᱟᱜ ᱯᱟᱹᱨᱥᱤ ᱠᱟᱱᱟ ᱱᱚᱣᱟ ᱫᱚ᱾ ᱱᱚᱣᱟ ᱢᱟᱱᱮ ᱫᱚ ᱦᱩᱭᱩᱜ ᱠᱟᱱᱟ, ᱱᱚᱣᱟ ᱠᱚᱨᱮᱱᱟᱜ ᱡᱟᱦᱟᱸ ᱢᱟᱨᱮ ᱥᱮᱨᱮᱧ, ᱢᱟᱨᱮ ᱠᱟᱹᱦᱱᱤ, ᱠᱩᱫᱩᱢ, ᱢᱮᱱ ᱠᱟᱛᱷᱟ, ᱵᱷᱮᱱᱛᱟ ᱠᱟᱛᱷᱟ, ᱱᱚᱣᱟ ᱠᱚᱛᱮ ᱫᱚ ᱟᱹᱰᱤ ᱡᱳᱨ ᱠᱤᱥᱟᱹᱬᱟ᱾ ᱟᱫᱚ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮ᱾ ᱯᱟᱹᱨᱥᱤ ᱜᱷᱟᱨᱚᱸᱡᱽ ᱯᱟᱲᱦᱟᱣ ᱛᱟᱵᱚᱱ ᱯᱮ, ᱱᱚᱣᱟ ᱠᱚ ᱩᱭᱦᱟᱹᱨ ᱠᱟᱜ ᱯᱮ᱾ ᱟᱨ ᱚᱥᱴᱨᱤᱠ ᱯᱟᱹᱨᱥᱤ ᱜᱷᱟᱨᱚᱸᱡᱽ ᱫᱚ ᱮᱱᱟᱝ ᱨᱮᱜᱮᱧ ᱞᱟᱹᱭᱮᱫ ᱜᱮᱭᱟ, ᱟᱹᱰᱤ ᱤᱢᱯᱚᱨᱴᱮᱱᱴ ᱜᱮᱭᱟ᱾ ᱱᱚᱣᱟ ᱠᱚ ᱢᱮᱱ ᱠᱟᱛᱮ ᱜᱮ, ᱵᱮᱥ ᱞᱮᱠᱟ ᱯᱟᱲᱦᱟᱜ ᱛᱟᱵᱚᱱ ᱯᱮ᱾ ᱟᱨ ᱱᱚᱣᱟ ᱵᱷᱤᱰᱤᱭᱳ ᱞᱟᱭᱤᱠ, ᱥᱮᱭᱟᱨ ᱠᱟᱛᱮ ᱱᱚᱣᱟ ᱟᱨᱚ ᱦᱚᱲ ᱟᱨᱚ ᱵᱟᱹᱲᱛᱤ ᱠᱚ ᱵᱟᱲᱟᱭ ᱧᱟᱢ ᱢᱟ, ᱚᱱᱟ ᱨᱮᱭᱟᱜ ᱡᱚᱛᱚ ᱦᱚᱲ ᱛᱮᱜᱮ ᱵᱚᱱ ᱪᱷᱩᱴᱟᱹᱜᱼᱟ᱾ ᱢᱟ ᱛᱚᱵᱮ ᱫᱚᱦᱲᱟ ᱛᱮ ᱡᱚᱦᱟᱨ ᱟᱨ ᱥᱟᱱᱟᱢ ᱠᱚ ᱥᱟᱨᱦᱟᱣ ᱪᱟᱞ ᱠᱟᱛᱮ ᱛᱮᱦᱮᱧ ᱫᱚᱧ ᱢᱩᱪᱟᱹᱫᱮᱫ ᱛᱟᱵᱚᱱᱟ᱾